ᱠᱤᱱᱟ ᱵᱟᱝ ᱜᱟᱱᱚᱜ ᱥᱟᱹᱜᱟᱹᱭ ᱠᱤᱱ, ᱢᱟᱱᱮ ᱦᱚᱯᱚᱱ ᱟᱭᱳ ᱥᱟᱞᱟᱜ ᱱᱟᱦᱟᱜ ᱟᱡ ᱫᱟᱫᱟ ᱤᱡ ᱦᱚᱯᱚᱱᱮ ᱪᱟᱞᱟᱜᱼᱟ, ᱢᱟᱱᱮ ᱟᱯᱟᱝᱜᱤᱨᱚᱜ ᱠᱟᱱ ᱛᱟᱦᱮᱱ ᱠᱤᱱ᱾ ᱟᱪᱪᱷᱟ, ᱢᱟᱱᱮ ᱚᱠᱚᱭᱤᱡ ᱱᱟᱥᱮᱱᱟᱜ? ᱩᱱᱤ ᱫᱚ ᱥᱩᱱᱫᱟᱹᱨ ᱦᱚᱯᱚᱱ ᱟᱨ ᱱᱟᱦᱟᱜ ᱟᱡᱤᱡ ᱵᱚᱭᱦᱟᱭᱤᱡ ᱵᱟᱹᱦᱩ ᱥᱟᱞᱟᱜ᱾ ᱥᱩᱱᱫᱟᱹᱨᱤᱡ ᱵᱚᱭᱦᱟᱭᱤᱡ ᱵᱟᱹᱦᱩ ᱥᱟᱞᱟᱜ᱾ ᱟᱫᱚ ᱚᱱᱟ ᱵᱷᱤᱛᱤᱨ ᱨᱮ ᱥᱩᱱᱫᱚᱨ ᱦᱚᱯᱚᱱ, ᱵᱩᱡᱷᱟᱹᱣ ᱮᱱᱟ, ᱦᱮᱸ᱾ ᱥᱩᱱᱫᱚᱨᱤᱡ ᱦᱚᱯᱚᱱ ᱜᱮ, ᱢᱟᱱᱮ ᱦᱚᱯᱚᱱ ᱟᱭᱳ ᱥᱟᱞᱟᱜ ᱮ ᱟᱸᱜᱤᱨᱚᱜ ᱠᱟᱱ ᱛᱟᱦᱮᱸᱫ᱾ ᱟᱫᱚ ᱯᱮ ᱢᱚᱬᱮ ᱦᱚᱲ ᱛᱩᱞᱩᱡ, ᱢᱚᱬᱮ ᱦᱚᱲ, ᱤᱧ ᱨᱮᱱ ᱫᱚ ᱢᱚᱬᱮ ᱦᱚᱲ ᱢᱮᱱᱟᱜ ᱠᱚᱣᱟ᱾ ᱡᱟᱦᱟᱸᱭ ᱱᱟᱜ ᱱᱩᱠᱩ ᱯᱟᱨᱪᱟᱱ ᱥᱟᱲᱟ ᱥᱮᱸᱜᱮᱞ ᱚᱵᱷᱤᱡᱟᱱ, ᱟᱞᱮ ᱴᱚᱞᱟ ᱡᱚ ᱠᱚ ᱦᱚᱴᱚ ᱠᱟᱜᱼᱟ᱾ ᱟᱨ ᱱᱚᱜᱼᱚ ᱱᱚᱣᱟ ᱡᱤᱱᱤᱥ ᱟᱠᱚ ᱠᱚ ᱞᱟᱹᱭᱮᱫᱼᱟ ᱡᱮ ᱰᱟᱹᱦᱲᱤ, ᱰᱟᱹᱦᱲᱤ ᱫᱚ ᱮᱠᱫᱚᱢ ᱱᱚᱣᱟ ᱫᱚ ᱵᱟᱝ ᱠᱟᱱᱟ᱾ ᱮᱠᱫᱚᱢ ᱰᱟᱹᱦᱲᱤ ᱫᱚᱥ ᱠᱚᱫᱚ ᱟᱡ ᱜᱮ ᱫᱚᱥᱚᱜ ᱠᱟᱱᱟᱭ ᱱᱤᱡᱮ ᱛᱮᱜᱮ᱾ ᱟᱨ ᱜᱚᱢᱠᱮ ᱧᱮᱞ ᱵᱤᱱ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤ ᱡᱟᱦᱟᱸ ᱞᱮᱠᱟ ᱥᱠᱨᱤᱱ ᱨᱮᱵᱚᱱ ᱧᱮᱞᱮ ᱠᱟᱱᱟ, ᱢᱤᱫ ᱢᱟᱹᱡᱷᱤ ᱵᱟᱵᱟ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ᱾ ᱠᱩᱴᱤᱭᱟᱹ ᱟᱹᱛᱩ ᱨᱤᱱᱤᱡ ᱢᱟᱹᱡᱷᱤ ᱵᱟᱵᱟ ᱠᱟᱱᱟᱭ, ᱡᱟᱦᱟᱸ ᱫᱚ ᱩᱲᱤᱥᱥᱟ ᱠᱷᱚᱱᱟᱜ᱾ ᱪᱮᱫᱟᱜ ᱥᱮ ᱩᱲᱤᱥᱥᱟ ᱨᱮ ᱱᱤᱛ ᱢᱤᱫᱴᱟᱝ ᱟᱱᱟᱴ ᱧᱮᱞᱚᱜ ᱠᱟᱱᱟ, ᱡᱟᱦᱟᱸ ᱞᱮᱠᱟ ᱫᱚ ᱚᱸᱰᱮᱱᱟᱜ ᱢᱤᱫᱴᱟᱝ ᱵᱷᱤᱰᱤᱭᱳ ᱫᱚᱢᱮ ᱡᱟᱹᱥᱛᱤ ᱵᱷᱟᱭᱨᱟᱞᱚᱜ ᱠᱟᱱᱟ, ᱡᱟᱦᱟᱸ ᱞᱮᱠᱟ ᱫᱚ ᱵᱟᱲᱟᱭᱚᱜ ᱠᱟᱱᱟ ᱡᱮ ᱚᱱᱟ ᱵᱷᱤᱰᱤᱭᱳ ᱫᱚ ᱡᱟᱦᱟᱸ ᱥᱮᱸᱜᱮᱞ ᱚᱵᱷᱤᱡᱟᱱ ᱨᱤᱱᱤᱡ ᱩᱲᱤᱥᱥᱟ ᱨᱤᱱᱤᱡ ᱡᱟᱦᱟᱸᱭ ᱦᱮᱰ ᱠᱟᱱᱟᱭ, ᱩᱱᱤᱭᱟᱜ ᱧᱩᱛᱩᱢ ᱦᱩᱭᱩᱜ ᱠᱟᱱ ᱛᱟᱭᱟ ᱱᱟᱨᱟᱱ ᱢᱩᱨᱢᱩ᱾ ᱩᱱᱤ ᱜᱮ ᱡᱟᱦᱟᱸ ᱨᱮ ᱧᱮᱞᱚᱜ ᱠᱟᱱᱟ ᱡᱮ ᱰᱟᱸᱰᱟ ᱨᱮ ᱵᱟᱵᱮᱨ ᱠᱚ ᱛᱚᱞ ᱠᱟᱛᱮᱫ ᱩᱱᱤ ᱠᱚ ᱞᱟᱜᱟ ᱩᱰᱩᱝᱮ ᱠᱟᱱᱟ᱾ ᱟᱭᱳ ᱦᱚᱲ ᱠᱚ ᱢᱮᱱᱟᱜ ᱠᱚᱣᱟ, ᱡᱚᱱᱚᱜ ᱴᱷᱩᱴᱠᱤ ᱠᱚᱠᱚ ᱥᱟᱵ ᱟᱠᱟᱫᱟ, ᱯᱨᱚᱥᱟᱥᱚᱱ ᱠᱚ ᱢᱮᱱᱟᱜ ᱠᱚᱣᱟ᱾ ᱮᱱᱛᱮ ᱠᱷᱟᱱ ᱢᱟᱹᱡᱷᱤ ᱵᱟᱵᱟ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ, ᱡᱟᱦᱟᱸ ᱫᱚ ᱫᱚᱨᱠᱩᱴᱤᱭᱟᱹ ᱨᱤᱱᱤᱡ ᱢᱟᱹᱡᱷᱤ ᱵᱟᱵᱟ ᱠᱟᱱᱟᱭ᱾ ᱮᱱᱠᱷᱟᱱ ᱜᱷᱚᱴᱚᱱᱟ ᱪᱮᱫ ᱠᱟᱱᱟ ᱥᱟᱱᱟᱢᱟᱜ ᱵᱚᱱ ᱵᱟᱲᱟᱭᱟ᱾ ᱢᱟᱹᱡᱷᱤ ᱵᱟᱵᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱮ᱾ ᱮᱛᱚᱦᱚᱵ ᱨᱮ ᱢᱟᱹᱡᱷᱤ ᱵᱟᱵᱟ, ᱱᱟᱥᱮᱱᱟᱜ ᱟᱢᱟᱜ ᱩᱯᱨᱩᱢ ᱮᱢ ᱞᱮᱠᱷᱟᱱ ᱟᱹᱰᱤ ᱱᱟᱯᱟᱭᱚᱜᱼᱟ᱾ ᱟᱹᱞᱤᱧ ᱫᱚ ᱫᱩᱨᱠᱩᱴᱤᱭᱟᱹ ᱢᱟᱹᱡᱷᱤ ᱵᱟᱵᱟ, ᱧᱩᱛᱩᱢ ᱛᱟᱹᱞᱤᱧ ᱫᱚ ᱱᱟᱦᱟᱜ ᱵᱩᱰᱷᱟᱹᱱ ᱢᱟᱹᱡᱷᱤ ᱜᱮ᱾ ᱟᱪᱪᱷᱟ ᱢᱟᱹᱡᱷᱤ ᱵᱟᱵᱟ, ᱱᱚᱜᱼᱚᱭ ᱡᱟᱦᱟᱸ ᱞᱮᱠᱟ ᱢᱤᱫᱴᱮᱱ ᱵᱷᱤᱰᱤᱭᱳ ᱛᱟᱯᱮ ᱵᱷᱟᱭᱨᱟᱞᱚᱜ ᱠᱟᱱᱟ, ᱡᱟᱦᱟᱸ ᱟᱯᱮ ᱟᱹᱛᱩ ᱨᱮᱱᱟᱜ, ᱡᱟᱦᱟᱸ ᱞᱮᱠᱟ ᱫᱚ ᱥᱮᱸᱜᱮᱞ ᱚᱵᱷᱤᱡᱟᱱ ᱨᱤᱱᱤᱡ ᱡᱟᱦᱟᱸᱭ ᱩᱰᱤᱥᱟ ᱦᱮᱰ ᱠᱟᱱᱟᱭ ᱦᱟᱸᱜ, ᱡᱟᱦᱟᱸ ᱫᱚ ᱱᱟᱨᱟᱱ ᱢᱩᱨᱢᱩ, ᱩᱱᱤ ᱟᱹᱰᱤ ᱦᱚᱲᱛᱮ ᱰᱟᱸᱰᱟ ᱨᱮ ᱛᱚᱞ ᱠᱟᱛᱮᱫ ᱞᱟᱜᱟ ᱩᱰᱩᱝᱮ ᱠᱟᱱᱟ ᱯᱮ, ᱱᱚᱝᱠᱟᱱᱟᱜ ᱪᱤᱛᱟᱹᱨ ᱧᱮᱞᱚᱜ ᱠᱟᱱᱟ᱾ ᱮᱱᱠᱷᱟᱱ ᱮᱛᱚᱦᱚᱵ ᱠᱷᱚᱱᱟᱜ ᱱᱟᱥᱮᱱᱟᱜ ᱜᱷᱚᱴᱚᱱᱟ ᱢᱮᱱ ᱢᱮ ᱡᱮ ᱪᱮᱫ ᱨᱮ ᱪᱮᱫ ᱪᱤᱠᱟᱹᱭᱮᱱ ᱛᱮ ᱱᱚᱜᱼᱚᱭ ᱱᱚᱣᱟ ᱪᱤᱛᱟᱹᱨ ᱧᱮᱞ ᱮᱱᱟ? ᱟᱪᱪᱷᱟ, ᱦᱳ, ᱯᱨᱚᱛᱷᱚᱢ ᱫᱚ ᱦᱟᱸᱜ ᱟᱯᱮ ᱢᱟ ᱵᱟᱯᱮ ᱵᱟᱰᱟᱭ ᱫᱟᱲᱮ ᱠᱟᱜ ᱛᱟᱵᱚᱱᱟ ᱜᱚᱢᱠᱮ᱾ ᱛᱚ ᱮᱠᱟᱞ ᱱᱤᱦᱟᱹᱛ᱾ ᱯᱷᱮᱰᱟᱛ ᱫᱚ ᱦᱟᱸᱜ ᱛᱟᱞᱮ ᱟᱞᱮ ᱫᱚ ᱦᱩᱭᱩᱜ ᱠᱟᱱᱟ, ᱠᱤᱱᱟ ᱵᱟᱝ ᱜᱟᱱᱚᱜ ᱥᱟᱹᱜᱟᱹᱭ ᱠᱤᱱ, ᱢᱟᱱᱮ ᱦᱚᱯᱚᱱ ᱟᱭᱳ ᱥᱟᱞᱟᱜ ᱱᱟᱦᱟᱜ ᱟᱡ ᱫᱟᱫᱟ ᱪᱮᱫ ᱦᱚᱯᱚᱱᱮ ᱪᱟᱞᱟᱣ, ᱢᱟᱱᱮ ᱟᱹᱯᱟᱹᱝᱜᱤᱨᱚᱜ ᱠᱟᱱ ᱛᱟᱦᱮᱱ ᱠᱤᱱ᱾ ᱟᱪᱪᱷᱟ, ᱢᱟᱱᱮ ᱚᱠᱚᱭᱤᱡ ᱱᱟᱥᱮᱱᱟᱜ? ᱩᱱᱤ ᱫᱚ ᱥᱩᱱᱫᱟᱹᱨ ᱦᱚᱯᱚᱱ ᱟᱨ ᱱᱟᱦᱟᱜ ᱟᱡᱤᱡ ᱵᱚᱭᱦᱟᱭᱤᱡ ᱵᱟᱹᱦᱩ ᱥᱟᱞᱟᱜ᱾ ᱥᱩᱱᱫᱟᱹᱨᱤᱡ ᱵᱚᱭᱦᱟᱭᱤᱡ ᱵᱟᱹᱦᱩ ᱥᱟᱞᱟᱜ᱾ ᱟᱫᱚ ᱚᱱᱟ ᱵᱷᱤᱛᱤᱨ ᱨᱮ ᱥᱩᱱᱫᱚᱨ ᱦᱚᱯᱚᱱ, ᱵᱩᱡᱷᱟᱹᱣ ᱮᱱᱟ, ᱦᱮᱸ᱾ ᱥᱩᱱᱫᱚᱨᱤᱡ ᱦᱚᱯᱚᱱ ᱜᱮ, ᱢᱟᱱᱮ ᱦᱚᱯᱚᱱ ᱟᱭᱳ ᱥᱟᱞᱟᱜ ᱮ ᱟᱸᱜᱤᱨᱚᱜ ᱠᱟᱱ ᱛᱟᱦᱮᱸᱫ ᱮ᱾ ᱟᱫᱚ ᱚᱱᱟ ᱵᱷᱤᱛᱤᱨ ᱨᱮ ᱱᱚᱝᱠᱟᱭᱮᱱᱟ, ᱦᱮᱸ᱾ ᱛᱚ ᱟᱭᱳ ᱦᱚᱲ ᱱᱟᱦᱟᱜ ᱮ ᱫᱚᱥ ᱠᱮᱫ ᱠᱤᱱᱟ᱾ ᱢᱟᱱᱮ ᱨᱟᱱ ᱠᱚᱴᱮᱡ, ᱨᱟᱱ ᱵᱟᱹᱱᱤᱡ ᱠᱚ ᱱᱟᱦᱟᱜ᱾ ᱱᱩᱠᱤᱱ ᱜᱮ ᱱᱟᱦᱟᱜ ᱠᱤᱱ ᱱᱚᱝᱠᱟᱭ ᱠᱟᱱᱟ, ᱱᱟᱦᱟᱜ ᱤᱧᱤᱡ ᱦᱚᱯᱚᱱ ᱫᱚ᱾ ᱛᱚ ᱟᱪᱪᱷᱟ, ᱚᱠᱚᱭ ᱠᱤᱱ ᱱᱚᱝᱠᱟᱭ ᱠᱟᱱᱟ? ᱢᱟᱹᱡᱷᱤ ᱵᱟᱵᱟ, ᱵᱟᱝ ᱵᱩᱡᱷᱟᱹᱣ ᱞᱮᱱᱟ, ᱚᱠᱚᱭ ᱠᱤᱱ ᱱᱚᱝᱠᱟᱭ ᱠᱟᱱᱟ? ᱩᱱᱤ ᱱᱟᱦᱟᱜ ᱟᱡᱤᱡ ᱦᱚᱯᱚᱱ᱾ ᱦᱮᱸ, ᱦᱮᱸ᱾ ᱟᱫᱚ ᱟᱡᱤᱡ ᱦᱚᱯᱚᱱ ᱱᱟᱹᱠᱤᱱ ᱱᱚᱝᱠᱟᱭ ᱠᱟᱱ ᱠᱷᱟᱱ, ᱟᱫᱚ ᱠᱟᱛᱷᱟᱭᱮᱱᱟ, ᱚᱱᱠᱟ ᱫᱚ ᱟᱹᱠᱤᱱᱮ ᱫᱚᱥ ᱵᱟᱲᱟ ᱠᱮᱫ ᱠᱤᱱᱟ, ᱦᱚᱲ ᱯᱚᱨᱠᱟᱨᱤᱧ ᱠᱟᱱᱟ ᱵᱤᱱ, ᱨᱟᱱ ᱢᱩᱨᱜᱟᱹᱱ ᱠᱟᱛᱮ ᱵᱤᱱ ᱠᱷᱟᱨᱟᱯᱮ ᱠᱟᱱ ᱛᱤᱧᱟ᱾ ᱟᱡ ᱦᱚᱯᱚᱱ ᱟᱭᱳ ᱥᱟᱞᱟᱜ ᱠᱷᱟᱱ ᱫᱚᱭ ᱨᱚᱯᱚᱲ ᱠᱟᱱᱟ, ᱟᱹᱞᱤᱧ ᱟᱭᱳ ᱵᱟᱵᱟ ᱥᱟᱞᱟᱜ ᱠᱷᱟᱱ ᱵᱟᱭ ᱨᱚᱯᱚᱲ ᱠᱟᱱᱟ᱾ ᱚᱱᱠᱟᱭ ᱨᱚᱦᱮᱫ ᱵᱟᱲᱟ ᱠᱮᱫ ᱠᱤᱱᱟ, ᱮᱱᱠᱷᱟᱱ ᱱᱩᱠᱤᱱ ᱢᱟ ᱨᱚᱦᱮᱫ ᱠᱮᱫ ᱠᱤᱱ ᱠᱷᱟᱱ, ᱟᱫᱚ ᱩᱱᱤ ᱦᱚᱸ ᱱᱟᱜ ᱡᱟᱦᱟᱸᱭ ᱫᱚᱭ ᱵᱟᱝ ᱠᱟᱱᱟ, ᱢᱤᱫᱴᱟᱝ ᱫᱚ ᱱᱟᱜ ᱩᱱᱤ ᱥᱩᱱᱫᱚᱨ ᱟᱡ ᱫᱟᱫᱟᱭᱤᱡ ᱵᱟᱹᱦᱩ ᱜᱮ ᱫᱚᱥ ᱦᱚᱪᱚ, ᱟᱨ ᱢᱤᱫᱴᱟᱝ ᱫᱚ ᱟᱹᱛᱩ ᱨᱤᱱᱤᱡ ᱟᱭᱳ ᱵᱩᱰᱷᱤ ᱦᱚᱲ᱾ ᱟᱫᱚ ᱚᱱᱠᱟᱛᱮ ᱫᱚᱥ ᱠᱮᱫ ᱠᱤᱱ, ᱟᱫᱚ ᱢᱚᱬᱮ ᱟᱹᱠᱤᱱ ᱜᱮ ᱯᱩᱭᱥᱟᱹ ᱠᱤᱱ ᱩᱴᱷᱟᱹᱣ ᱵᱟᱲᱟ ᱠᱮᱜᱼᱟ᱾ ᱟᱵᱚ ᱥᱟᱱᱛᱟᱲ ᱵᱤᱱ ᱵᱟᱲᱟᱭ ᱜᱮ, ᱤᱡᱷᱟᱹᱨ ᱯᱩᱭᱥᱟᱹ ᱞᱟᱜᱟᱜᱼᱟ ᱱᱮᱭᱟᱣ ᱠᱟᱹᱯᱷᱟᱹᱨᱤᱭᱟᱜ ᱢᱟ ᱦᱟᱸᱜ᱾ ᱟᱫᱚ 50-50 ᱠᱟᱛᱮ ᱱᱟᱦᱟᱜ, ᱟᱫᱚ ᱱᱟᱦᱟᱜ ᱜᱚᱰᱮᱛ ᱠᱚ ᱢᱟᱹᱡᱷᱤ ᱠᱚᱠᱤᱱ ᱞᱟᱹᱭᱟᱫ ᱞᱮᱭᱟ᱾ ᱟᱫᱚ ᱚᱱᱠᱟ ᱛᱮᱞᱮ ᱜᱟᱞᱢᱟᱨᱟᱣ ᱵᱟᱲᱟ ᱠᱮᱜᱼᱟ᱾ ᱛᱚ ᱱᱩᱠᱤᱱ ᱢᱟ ᱟᱢ ᱢᱟ ᱵᱟᱢ ᱧᱮᱞ ᱟᱠᱟᱫ ᱠᱤᱱᱟ ᱨᱟᱱ ᱠᱚᱴᱮᱡ ᱦᱚᱸ, ᱟᱨ ᱵᱟᱝ ᱮᱢᱚᱜ ᱦᱚᱸ, ᱨᱟᱱ ᱨᱤᱫ ᱦᱚᱸ ᱵᱟᱢ ᱧᱮᱞ ᱟᱠᱟᱫ ᱠᱤᱱᱟ, ᱟᱨ ᱱᱩᱠᱤᱱ ᱢᱟ ᱟᱹᱛᱷᱟᱹᱲᱤᱢ ᱫᱚᱥᱮᱫ ᱠᱤᱱ ᱫᱚ᱾ ᱟᱫᱚ ᱩᱱ ᱵᱮᱲᱟ ᱨᱮ ᱟᱡ ᱮ ᱞᱟᱹᱭ ᱠᱮᱜᱼᱟ, ᱵᱟᱝᱟ, ᱱᱩᱠᱤᱱ ᱠᱟᱱ ᱜᱮᱭᱟ ᱠᱤᱱ, ᱤᱧ ᱥᱩᱱᱩᱢ ᱯᱟᱸᱡᱟ ᱨᱮ ᱱᱟᱦᱟᱜ ᱤᱧ ᱧᱟᱢ ᱟᱠᱟᱫ ᱠᱤᱱᱟ, ᱢᱟᱱᱮ ᱧᱩᱛᱩᱢ ᱥᱚᱦᱚ ᱠᱚ ᱞᱟᱹᱭ ᱠᱟᱣᱫᱤᱧᱟ ᱱᱩᱠᱤᱱ ᱜᱮ ᱢᱮᱱᱛᱮ᱾ ᱚᱠᱚᱭ ᱞᱟᱹᱭ ᱟᱠᱟᱫ ᱠᱤᱱᱟᱭ ᱦᱟᱸᱜ? ᱱᱚᱣᱟ ᱠᱟᱛᱷᱟ ᱚᱠᱚᱭ ᱞᱟᱹᱭ ᱠᱮᱫᱟᱭ? ᱚᱱᱟ ᱫᱚ ᱱᱟᱦᱟᱜ ᱥᱩᱱᱫᱟᱹᱨ ᱜᱮ᱾ ᱱᱟᱹᱠᱤᱱ ᱱᱟᱦᱟᱜ ᱩᱱᱠᱤᱱ ᱟᱭᱳ ᱵᱩᱰᱷᱤ ᱦᱚᱲ ᱛᱟᱹᱠᱤᱱ ᱫᱚᱥ ᱠᱮᱫ ᱠᱤᱱᱟ᱾ ᱟᱫᱚ ᱮᱱᱠᱷᱟᱱ ᱟᱞᱮ ᱞᱮ ᱩᱭᱦᱟᱹᱨ ᱵᱟᱲᱟ ᱠᱮᱜᱼᱟ, ᱟᱪᱪᱷᱟ, ᱟᱢ ᱥᱩᱢᱩᱝ ᱛᱮ ᱥᱩᱱᱩᱢᱮᱢ ᱧᱮᱞ ᱠᱮᱜᱼᱟ, ᱱᱩᱠᱤᱱ ᱫᱚ ᱪᱮᱫ ᱞᱮᱠᱟᱨᱮᱢ ᱫᱚᱥᱮᱫ ᱠᱤᱱᱟ? ᱭᱟ, ᱚᱠᱚᱭ ᱩᱱᱟᱹᱜ ᱥᱚᱛᱚ ᱫᱚᱭ ᱞᱟᱹᱭᱮᱜᱼᱟ ᱧᱩᱛᱩᱢ ᱥᱚᱦᱚ ᱫᱚ? ᱟᱫᱚ ᱚᱱᱟᱨᱮ ᱟᱡ ᱞᱮ ᱠᱩᱞᱤ ᱵᱟᱲᱟ ᱠᱮᱫᱮ ᱠᱷᱟᱱ ᱢᱮᱱᱟ, ᱵᱟᱝᱟ, ᱛᱚᱵᱮ ᱤᱧᱟᱹᱜ ᱥᱩᱱᱩᱢ ᱤᱫᱤ ᱯᱮ, ᱟᱯᱮ ᱦᱚᱸᱯᱮ ᱧᱟᱢ ᱠᱤᱱᱟ ᱱᱟᱦᱟᱜ, ᱱᱩᱠᱤᱱ ᱠᱤᱱ ᱨᱟᱠᱟᱵᱼᱟ᱾ ᱟᱫᱚ ᱚᱱᱠᱟᱛᱮ ᱟᱞᱮ ᱱᱚᱰᱮ ᱢᱚᱬᱮ ᱜᱚᱴᱟᱝ ᱴᱚᱞᱟ, ᱢᱚᱬᱮ ᱜᱚᱴᱟᱝ ᱯᱷᱩᱲᱩᱜ ᱠᱚ ᱮᱢᱟᱜ ᱞᱮᱭᱟ᱾ ᱟᱫᱚ ᱚᱱᱠᱟ ᱞᱮ ᱠᱷᱟᱹᱲᱤ ᱵᱟᱲᱟ ᱟᱹᱜᱩ ᱠᱮᱫ ᱜᱮᱭᱟ᱾ ᱠᱷᱟᱹᱲᱤ ᱵᱟᱲᱟ ᱟᱹᱜᱩ ᱠᱟᱛᱮ ᱥᱮᱛᱟᱜ ᱡᱚᱠᱷᱚᱱ ᱞᱮ ᱢᱮᱛᱟᱭ ᱠᱟᱱᱟ, ᱮᱭᱟ, ᱟᱫᱚᱭ ᱠᱩᱞᱤ ᱠᱮᱫ ᱞᱮᱭᱟ, "ᱪᱮᱫ ᱞᱮᱠᱟ ᱯᱮ ᱧᱟᱢ ᱟᱹᱜᱩ ᱟᱹᱫᱤᱧᱟ?" ᱟᱫᱚᱞᱮ ᱞᱟᱹᱭᱟᱢ ᱫᱚ ᱱᱟᱦᱟᱜ ᱫᱩᱲᱩᱵ ᱵᱟᱲᱟ ᱠᱟᱛᱮ᱾ ᱟᱫᱚ ᱚᱱᱠᱟ ᱛᱮᱞᱮ ᱞᱟᱹᱭ ᱵᱟᱲᱟ ᱟᱫ ᱞᱮᱭᱟ, ᱠᱟᱛᱷᱟᱭᱮᱱᱟ, "ᱟᱯᱮ ᱢᱟ ᱨᱩᱣᱟᱹ ᱦᱟᱹᱥᱩ ᱦᱚᱸ ᱛᱟᱯᱮ ᱵᱟᱹᱪᱩᱜᱼᱟ, ᱚᱡᱷᱟ ᱠᱚᱢᱟ ᱠᱚ ᱞᱟᱹᱭ ᱵᱟᱲᱟ ᱟᱫ ᱞᱮᱭᱟ, ᱱᱚᱜᱼᱚᱭ ᱵᱮᱥ ᱵᱟᱲᱟ ᱜᱮ, ᱟᱨ ᱵᱚᱦᱚᱜ ᱠᱚᱫᱚ ᱵᱟᱝ ᱠᱷᱟᱨᱟᱯ ᱟᱠᱟᱱᱟ, ᱚᱠᱚᱭ ᱵᱟᱯᱮ ᱪᱤᱠᱟᱹᱜ ᱠᱟᱱ?" ᱟᱫᱚ ᱩᱱ ᱵᱮᱲᱟ ᱨᱮ ᱮᱱᱠᱷᱟᱱ ᱟᱞᱮ ᱞᱮ ᱢᱮᱱᱮᱫᱼᱟ, ᱛᱟᱦᱚᱞᱮ ᱢᱟ ᱠᱷᱟᱹᱞᱤᱱᱟᱜ ᱛᱮ ᱩᱱᱠᱤᱱ ᱢᱟ ᱵᱚᱭᱟᱱᱮᱫ ᱠᱤᱱᱟ᱾ ᱟᱫᱚ ᱩᱱ ᱵᱮᱲᱟ ᱨᱮ, ᱟᱫᱚ ᱩᱱ ᱡᱚᱠᱷᱚᱱ ᱫᱚ ᱟᱵᱚ ᱢᱟ ᱚᱱᱠᱟᱛᱮ ᱱᱤᱦᱟᱹᱛ ᱯᱨᱚᱢᱟᱬ ᱵᱟᱭ ᱵᱷᱤᱲᱟᱹᱣ ᱫᱟᱲᱮᱭᱟᱜᱼᱟ᱾ ᱟᱞᱮ ᱠᱷᱟᱱ ᱦᱟᱸᱜ ᱞᱮ, ᱢᱟᱱᱮ, ᱰᱟᱸᱰᱚᱢ ᱱᱟᱦᱟᱜ᱾ ᱟᱵᱚ ᱟᱹᱜᱤᱞ ᱦᱟᱯᱲᱟᱢ ᱠᱷᱚᱱ ᱢᱮᱱᱟᱜᱼᱟ ᱱᱟᱦᱟᱜ, ᱡᱟᱦᱳᱠ ᱫᱚᱥ ᱱᱩᱠᱤᱱᱟᱜ ᱵᱟᱝ ᱨᱟᱠᱟᱵ ᱞᱮᱱ ᱤᱫᱤ ᱠᱟᱛᱮ ᱞᱮ ᱯᱷᱟᱭᱤᱱ ᱠᱮᱫᱟ, ᱵᱟᱝ ᱫᱚ 7000 ᱜᱟᱱ ᱪᱮᱫ ᱪᱚᱝ ᱯᱟᱞᱮ, 7000 ᱰᱷᱮᱨ ᱦᱚᱸ ᱵᱟᱝᱟ᱾ ᱟᱫᱚ 7000 ᱞᱮ ᱡᱩᱨᱤᱢᱟᱱᱟ ᱠᱮᱫᱮ ᱠᱷᱟᱱ ᱟᱫᱚ ᱵᱟᱭ ᱮᱢᱟᱜ ᱞᱮᱭᱟ᱾ ᱯᱷᱮᱨ ᱟᱞᱮ ᱫᱚ ᱵᱟᱞᱮ ᱜᱷᱩᱨᱤᱭᱟᱹ ᱟᱠᱟᱫᱮ ᱛᱟᱦᱮᱱ, ᱟᱞᱮ ᱥᱟᱶ ᱨᱮᱜᱮ ᱞᱮ ᱫᱚᱦᱚ ᱟᱠᱟᱫ ᱛᱟᱦᱮᱱ, ᱡᱟᱦᱮᱨ ᱵᱩᱥᱟᱹᱜ ᱠᱚ, ᱵᱟᱝ ᱚᱱᱮ ᱥᱤᱛᱲᱟᱹ ᱵᱚᱸᱜᱟ ᱠᱚ, ᱡᱚᱛᱚ ᱜᱮ ᱮᱢᱚᱜ ᱛᱟᱦᱮᱱᱟ ᱵᱷᱮᱫᱟ ᱯᱟᱧᱪᱟ ᱫᱚ᱾ ᱟᱫᱚ ᱠᱟᱛᱮ ᱛᱟᱭᱱᱚᱢ ᱦᱚᱸ ᱵᱟᱭ ᱥᱩᱨ ᱞᱮᱱᱟ, ᱤᱱᱠᱟᱹᱛᱮ ᱛᱟᱭᱱᱚᱢ ᱚᱱᱟ ᱥᱤᱛᱲᱟᱹ ᱵᱚᱸᱜᱟ ᱨᱮ ᱟᱨᱦᱚᱸ ᱜᱚᱱᱰᱚᱜᱳᱲ ᱮᱦᱚᱵ ᱠᱮᱜᱼᱟ᱾ ᱱᱚᱰᱮ ᱫᱚ ᱟᱫᱚ ᱩᱱᱠᱩ ᱪᱷᱟᱹᱛᱤᱠ ᱠᱚ ᱢᱮᱱᱟᱜ ᱠᱚ ᱦᱤᱥᱟᱹᱵ ᱛᱮ ᱡᱚᱛᱚ ᱜᱮ ᱟᱫᱚ ᱢᱤᱫᱴᱟᱝ ᱠᱩᱞᱦᱤ ᱨᱮ ᱢᱮᱱᱟᱜ ᱞᱮᱠᱷᱟᱱ ᱫᱚ ᱵᱷᱮᱫᱟ ᱯᱟᱧᱪᱟ ᱫᱚ ᱡᱚᱛᱚ ᱜᱮ ᱱᱟᱦᱟᱜ ᱞᱮ ᱮᱢᱚᱜᱼᱟ ᱟᱨ ᱞᱮ ᱢᱟᱱᱟᱣᱟ᱾ ᱟᱫᱚ ᱚᱱᱠᱟᱛᱮ ᱫᱤᱦᱨᱤ ᱫᱚ ᱱᱟᱦᱟᱜ ᱢᱤᱫᱴᱟᱝ ᱢᱟᱹᱦᱠᱩᱲ ᱫᱤᱦᱨᱤ ᱛᱟᱞᱮ᱾ ᱢᱟᱹᱦᱠᱩᱲ ᱫᱤᱦᱨᱤ ᱛᱟᱞᱮ ᱢᱤᱫ ᱚᱲᱟᱜ ᱨᱮ ᱱᱚᱝᱠᱟ ᱟᱭᱳ ᱨᱩᱣᱟᱹᱲ ᱟᱬᱜᱚᱭᱮᱱᱟ, ᱦᱮᱡ ᱮᱱᱟ ᱵᱚᱥᱚᱱᱛᱚ ᱱᱟᱦᱟᱜ᱾ ᱦᱮᱸ, ᱦᱮᱸ᱾ ᱟᱫᱚ ᱚᱱᱠᱟ ᱩᱱᱤ ᱫᱤᱦᱨᱤ ᱫᱚ ᱯᱟᱹᱦᱤᱞ ᱞᱮ ᱟᱹᱜᱩᱭᱮ ᱛᱟᱦᱮᱱ, ᱢᱤᱫ ᱫᱷᱟᱣ ᱜᱟᱱ ᱫᱟᱜ ᱮ ᱥᱟᱵ ᱞᱮᱠᱷᱟᱱ ᱜᱮ ᱢᱤᱫ ᱦᱚᱲ ᱴᱷᱮᱱ ᱠᱷᱚᱱ ᱜᱮ ᱢᱩᱪᱟᱹᱫᱚᱜᱼᱟ᱾ ᱟᱫᱚ ᱩᱱᱤ ᱫᱤᱦᱨᱤ ᱫᱚ ᱯᱮ ᱡᱮᱠᱷᱟᱭ ᱠᱟᱹᱢᱤ ᱠᱮᱜᱼᱟ, ᱮᱱᱛᱮ ᱨᱮᱦᱚᱸ ᱢᱟᱱᱮ ᱩᱱᱠᱩ ᱚᱲᱟᱜ ᱨᱮᱫᱚ ᱵᱟᱝ ᱪᱟᱵᱟ ᱞᱮᱱᱟ᱾ ᱟᱫᱚ ᱮᱱᱠᱷᱟᱱ ᱟᱞᱮ ᱟᱹᱛᱩ ᱦᱚᱲᱞᱮ ᱢᱮᱛᱟᱭ ᱠᱟᱱᱟ, "ᱟᱪᱪᱷᱟ, ᱟᱢ ᱢᱟ ᱟᱢ ᱵᱟᱵᱟ ᱵᱤᱫᱟᱹᱞ ᱠᱷᱚᱱᱮ ᱵᱚᱸᱜᱟᱭᱮᱫ ᱛᱟᱦᱮᱱ, ᱢᱤᱫ ᱫᱷᱟᱣ ᱜᱟᱱ ᱫᱟᱜ ᱥᱟᱵ ᱨᱮᱜᱮ ᱚᱠᱚᱭ ᱴᱷᱮᱱ ᱧᱟᱢᱮ ᱛᱟᱦᱮᱱ ᱩᱱᱤ ᱴᱷᱮᱱ ᱠᱷᱚᱱ ᱜᱮ ᱪᱟᱵᱟᱜ ᱛᱟᱦᱮᱱ, ᱟᱨ ᱱᱤᱭᱟᱹ ᱫᱷᱟᱣ ᱢᱟ ᱵᱟᱢ ᱪᱟᱵᱟ ᱫᱟᱲᱮᱭᱟᱜ ᱠᱟᱱ ᱫᱚ, ᱫᱟᱢ ᱫᱩᱲᱤ ᱢᱟᱞᱮ ᱮᱢᱟᱢ ᱠᱟᱱ ᱜᱮᱭᱟ, ᱥᱮᱢ ᱠᱚᱢᱚᱜ ᱠᱟᱱᱟ", ᱢᱮᱛᱟᱭ ᱠᱟᱱᱟᱞᱮ᱾ ᱮᱱᱠᱷᱟᱱ ᱢᱮᱱᱮᱫᱼᱟ, "ᱵᱟᱝᱟ, ᱢᱟᱱᱟᱧ ᱠᱟᱱᱟ ᱠᱚ᱾" ᱟᱫᱚ ᱞᱮ ᱢᱮᱱᱟ, "ᱚᱠᱚᱭᱟ ᱢᱟᱱᱟᱭᱮᱫ ᱠᱟᱱᱟ ᱛᱚᱵᱮ? ᱪᱮᱫ ᱫᱚᱨᱠᱟᱨ ᱛᱮ ᱢᱟᱱᱟ ᱫᱚ ᱦᱩᱭᱩᱜ ᱠᱟᱱᱟ?" ᱟᱫᱚᱞᱮ ᱢᱮᱛᱟᱭ ᱠᱟᱱᱟ, "ᱟᱪᱪᱷᱟ, ᱱᱚᱣᱟ ᱴᱚᱞᱟ ᱨᱮ ᱚᱠᱟᱨᱮᱱ? ᱴᱚᱞᱟ ᱢᱟ ᱟᱞᱮ ᱫᱩᱨ ᱠᱩᱴᱟᱹ ᱢᱟᱨᱟᱝ ᱜᱮᱭᱟ᱾" ᱮᱱᱠᱷᱟᱱ ᱢᱮᱱ, "ᱵᱟᱝᱟ, ᱱᱚᱣᱟ ᱠᱩᱞᱦᱤ ᱨᱮᱱ ᱜᱮ᱾" "ᱟᱪᱪᱷᱟ, ᱩᱱᱤ ᱦᱚᱲ ᱫᱚ ᱵᱷᱮᱫᱟ ᱯᱟᱧᱪᱟ ᱮᱢᱚᱜ ᱠᱟᱱᱟ ᱥᱮ ᱵᱟᱝ?" ᱢᱮᱱᱟ, "ᱵᱟᱝ ᱮᱢᱚᱜ ᱠᱟᱱ ᱜᱮᱭᱟᱭ᱾" ᱢᱮᱱᱟ, "ᱱᱚᱰᱮᱱᱤᱡ ᱜᱮ ᱢᱟᱱᱟᱧ ᱠᱟᱱᱟ᱾ ᱟᱫᱚ ᱚᱱᱠᱟ ᱢᱟ ᱧᱩᱛᱩᱢ ᱠᱚᱢᱟ ᱱᱟᱦᱟᱜ ᱵᱟᱭ ᱞᱟᱹᱭᱮᱜᱼᱟ, ᱟᱫᱚᱭ ᱢᱮᱱᱟ ᱚᱲᱟᱜ ᱦᱚᱧ ᱧᱮᱞ ᱟᱠᱟᱫᱼᱟ ᱟᱨ ᱢᱟᱱᱮ ᱦᱚᱲ ᱦᱚᱧ ᱧᱮᱞ ᱟᱠᱟᱫᱟ, ᱢᱟᱱᱮ ᱪᱚᱞᱚᱧ ᱤᱫᱤ ᱯᱮᱭᱟ᱾ ᱟᱫᱚᱭ ᱪᱟᱞᱟᱣᱮᱱᱟ, ᱱᱩᱭ ᱥᱩᱱᱫᱚᱨ ᱢᱳᱦᱚᱱ ᱢᱟᱹᱡᱷᱤ ᱛᱟᱹᱠᱤᱱ ᱜᱮ ᱱᱟᱦᱟᱜ ᱮ ᱞᱟᱹᱭᱟᱫ ᱞᱮᱭᱟ, ᱢᱮᱱᱟ ᱱᱩᱜᱼᱩ ᱱᱩᱭ ᱢᱟᱱᱟᱧ ᱠᱟᱱᱟ᱾ ᱛᱚ ᱵᱩᱜᱤᱭᱮᱱᱟ ᱩᱱᱤ᱾ ᱟᱨ ᱢᱤᱫᱴᱟᱝ ᱱᱟᱦᱟᱜ ᱱᱚᱰᱮ ᱟᱸᱡᱚᱢ ᱧᱚᱜ ᱵᱤᱱ, ᱡᱟᱦᱟᱸᱭ ᱚᱲᱟᱜ ᱨᱮ ᱵᱟᱠᱚ ᱨᱩᱣᱟᱹᱜ ᱠᱟᱱ ᱛᱟᱦᱮᱸᱫ, ᱩᱱᱠᱤᱱ, ᱩᱱᱤ ᱢᱟ ᱱᱩᱭ ᱯᱮ ᱫᱷᱟᱣ ᱠᱟᱹᱢᱤ ᱠᱮᱫ ᱠᱷᱟᱱ ᱢᱟ ᱢᱮᱱᱮᱫ ᱤᱧ ᱵᱟᱹᱧ ᱥᱟᱱᱛᱤᱜᱼᱟ ᱯᱟᱞᱮ, ᱟᱫᱚ ᱩᱱᱤ ᱱᱟᱦᱟᱜ, ᱦᱮᱸ? ᱟᱫᱚ ᱡᱮ ᱡᱟᱦᱟᱨ ᱱᱟᱦᱟᱜ ᱧᱮᱞ ᱱᱟᱦᱟᱜ ᱢᱮᱱ, ᱡᱮ ᱡᱟᱦᱟᱨ ᱴᱷᱮᱸᱜᱟ ᱛᱮ ᱫᱟᱞ ᱫᱩᱜᱩᱜ ᱟᱞᱮ ᱠᱩᱞᱤ ᱠᱮᱫ ᱞᱮᱭᱟ, ᱢᱮᱱᱟ ᱜᱟᱱᱚᱜᱼᱟ ᱥᱮ ᱵᱟᱝᱟ? ᱟᱫᱚᱞᱮ ᱢᱮᱛᱟᱭ ᱠᱟᱱᱟ, ᱡᱮᱦᱮᱛᱩ ᱟᱯᱮ ᱚᱲᱟᱜ ᱨᱮ ᱵᱟᱯᱮ ᱵᱮᱥᱚᱜ ᱠᱟᱱᱟ, ᱡᱟᱦᱟᱸᱭ ᱜᱮ ᱚᱱᱠᱟ ᱜᱮᱠᱚ ᱵᱟᱰᱟᱭ ᱠᱷᱟᱱ ᱫᱚ ᱩᱱᱠᱩ ᱴᱷᱮᱱ ᱦᱚᱸ ᱪᱟᱞᱟᱜ ᱢᱮ᱾ ᱟᱨ ᱪᱮᱫᱟᱜ ᱵᱮᱥ ᱢᱟ ᱫᱚᱨᱠᱟᱨ ᱛᱟᱵᱚ᱾ ᱟᱪᱪᱷᱟ, ᱩᱱᱤ ᱡᱩᱫᱤ ᱦᱚᱯᱚᱱᱮ ᱪᱟᱞᱟᱣᱮᱱᱟ ᱟᱨ ᱵᱟᱨ ᱦᱚᱲ ᱴᱷᱮᱱ, ᱟᱵᱚ ᱥᱟᱱᱛᱟᱲ ᱟᱭᱳ ᱵᱩᱲᱦᱤ ᱦᱚᱲ ᱛᱟᱹᱠᱤᱱ ᱜᱮ ᱩᱱᱠᱤᱱ ᱦᱚᱸ ᱱᱚᱣᱟ ᱴᱚᱞᱟ ᱠᱚᱨᱮ ᱠᱤᱱ ᱠᱟᱹᱢᱤ ᱵᱟᱲᱟᱭ ᱜᱮᱭᱟ᱾ ᱩᱱᱠᱤᱱᱮ ᱢᱮᱛᱟ ᱠᱤᱱ ᱠᱟᱱᱟ, ᱤᱧ ᱢᱟ ᱢᱮᱱᱮᱫᱼᱟᱭ, "ᱮ ᱵᱟᱹᱵᱩ, ᱚᱠᱟᱛᱮᱢ ᱦᱮᱡ ᱮᱱᱟ?" "ᱵᱟᱝᱟ, ᱤᱧ ᱚᱲᱟᱜ ᱫᱚ ᱱᱚᱝᱠᱟ ᱱᱚᱝᱠᱟ᱾" ᱟᱫᱚ ᱢᱮᱱᱟ, "ᱟᱯᱮ ᱚᱲᱟᱜ, ᱟᱯᱮ ᱴᱚᱞᱟ ᱢᱟ ᱠᱟᱛᱷᱟᱭᱮᱱᱟ, ᱤᱧ ᱢᱟᱠᱚ ᱢᱟᱱᱟᱧ ᱠᱟᱱᱟ, ᱵᱟᱹᱧ ᱪᱟᱞᱟᱜᱼᱟ᱾" ᱮᱱᱠᱷᱟᱱ ᱢᱟ ᱱᱩᱭ ᱮᱱᱟ ᱮᱠᱨᱮ ᱢᱤᱫ ᱪᱟᱸᱫᱚ ᱜᱟᱱ ᱚᱱᱟ ᱨᱩᱣᱟᱹ ᱦᱚᱸ ᱛᱟᱦᱮᱸ ᱠᱟᱱ ᱜᱮᱭᱟ᱾ ᱛᱟᱯᱚᱨᱮ ᱥᱠᱩᱞ ᱠᱚᱨᱮ ᱡᱟᱦᱟᱸᱭ ᱜᱤᱫᱽᱨᱟᱹ ᱠᱚ ᱮᱰᱢᱤᱥᱚᱱ ᱞᱮᱫ ᱠᱚᱣᱟ, ᱛᱟᱯᱚᱨᱮ ᱟᱠᱚ ᱚᱲᱟᱜ ᱦᱚᱲ ᱜᱮ ᱧᱟᱢ ᱠᱮᱫ ᱠᱚᱣᱟ᱾ ᱮᱱᱠᱷᱟᱱ ᱢᱟᱱᱮ ᱥᱩᱱᱫᱚᱨ ᱛᱟᱠᱚ ᱚᱲᱟᱜ ᱦᱚᱲ ᱜᱮ ᱧᱟᱢᱮᱫ ᱠᱚᱣᱟ ᱦᱟᱸᱜ᱾ ᱞᱟᱹᱭᱟᱹᱧ ᱥᱩᱱᱫᱚᱨ ᱛᱟᱠᱚ ᱚᱲᱟᱜ ᱦᱚᱲ ᱜᱮ ᱧᱟᱢᱮᱫ ᱠᱚᱣᱟ᱾ ᱦᱳᱭ᱾ ᱥᱩᱱᱫᱚᱨ ᱛᱟᱠᱚ ᱚᱲᱟᱜ ᱨᱮᱱ ᱫᱚ, ᱢᱟᱱᱮ ᱥᱩᱱᱫᱚᱨ ᱜᱮ ᱱᱟᱦᱟᱜ ᱠᱚ ᱫᱚᱥᱮ ᱠᱟᱱᱟ ᱢᱟᱱᱟ ᱫᱚ᱾ ᱟᱪᱪᱷᱟ, ᱟᱪᱪᱷᱟ, ᱟᱪᱪᱷᱟ᱾ ᱦᱮᱸ, ᱦᱮᱸ᱾ ᱥᱩᱱᱫᱚᱨ ᱜᱮ ᱡᱮᱛᱮ ᱵᱮᱲᱮ ᱵᱟᱨ ᱦᱚᱲ ᱛᱮᱠᱤᱱ ᱫᱚᱥ ᱠᱮᱫᱮᱭᱟ᱾ ᱟᱫᱚ ᱮᱱᱠᱷᱟᱱ ᱟᱞᱮ ᱢᱮᱱᱟ, ᱱᱩᱭ ᱡᱩᱫᱤ ᱢᱟᱱᱟᱭᱮᱜᱼᱟᱭ, ᱯᱟᱞᱮ ᱵᱚᱸᱜᱟ ᱨᱮᱱᱟᱜ ᱟᱸᱥ ᱢᱮᱱᱟᱜ ᱛᱟᱭᱟ᱾ ᱟᱡ ᱵᱚ ᱠᱩᱞᱤᱭᱮᱭᱟ᱾ ᱟᱨᱞᱮ ᱡᱟᱣᱨᱟ ᱵᱟᱲᱟᱭᱮᱱᱟ᱾ ᱩᱱ ᱡᱚᱠᱷᱚᱱ ᱫᱚ ᱢᱚᱬᱮ ᱜᱚᱴᱟᱝ ᱴᱚᱞᱟ ᱡᱟᱠ ᱛᱮᱜᱮ ᱟᱨᱦᱚᱸ ᱱᱚᱜᱼᱚ ᱱᱚᱣᱟ ᱡᱟᱭᱜᱟ ᱨᱮᱜᱮ ᱞᱮ ᱫᱩᱲᱩᱵ ᱞᱮᱱ ᱛᱟᱦᱮᱸᱱ᱾ ᱛᱚ ᱠᱩᱞᱦᱤ ᱢᱩᱪᱟᱹᱫ ᱨᱮᱜᱮ ᱟᱫᱚᱞᱮ ᱠᱩᱞᱤ ᱵᱟᱲᱟ ᱠᱮᱫᱮᱭᱟ, "ᱟᱪᱪᱷᱟ ᱠᱟᱠᱟ, ᱥᱟᱹᱜᱟᱹᱭ ᱢᱟ ᱱᱟᱦᱟᱜ ᱚᱱᱠᱟ ᱢᱮᱱᱟᱜᱼᱟ, ᱟᱢ ᱡᱮ ᱱᱩᱠᱩ ᱫᱤᱦᱨᱤ ᱠᱚ ᱛᱟᱵᱚᱢ ᱢᱟᱱᱟᱭᱮᱫ ᱠᱚᱣᱟ, ᱪᱮᱫ ᱵᱟᱠᱷᱨᱟ?" ᱱᱩᱭ ᱢᱮᱱᱟ, "ᱤᱧ ᱵᱟᱹᱧ ᱢᱟᱱᱟᱭᱮᱫ ᱠᱚᱣᱟ, ᱟᱨ ᱩᱱᱠᱩ ᱫᱤᱦᱨᱤ ᱠᱚ ᱵᱟᱨ ᱯᱟᱥᱴᱟ ᱠᱷᱚᱱ ᱠᱤᱱ ᱦᱮᱡ ᱟᱠᱟᱱᱟ ᱠᱚ, ᱩᱱᱠᱩ ᱦᱚᱸ ᱯᱨᱚᱢᱟᱬᱮᱜᱼᱟ ᱠᱚ, ᱟᱢ ᱪᱮᱫ ᱠᱷᱟᱹᱛᱤᱨᱮᱢ ᱢᱟᱱᱟᱭᱮᱫ ᱞᱮᱭᱟ?" ᱟᱫᱚ ᱩᱱ ᱵᱮᱲᱟ ᱟᱞᱮ ᱞᱮ ᱢᱮᱛᱟᱭ ᱠᱟᱱᱟ, ᱛᱚ ᱟᱢᱜᱮᱢ ᱵᱟᱰᱟᱭ ᱛᱟᱵᱚ ᱠᱷᱟᱱ, ᱟᱵᱚ ᱴᱚᱞᱟ ᱨᱮ ᱟᱢᱜᱮ ᱫᱤᱦᱨᱤ ᱞᱮᱠᱟᱞᱮ ᱢᱟᱱᱟᱣ ᱢᱮᱭᱟ, ᱮᱱᱨᱮᱦᱚᱸ ᱵᱮᱥ ᱨᱮᱵᱚ ᱛᱟᱦᱮᱱ ᱢᱟ᱾ ᱛᱟᱭᱱᱚᱢ ᱨᱮ ᱤᱧ ᱫᱚ ᱵᱟᱹᱧ ᱫᱟᱲᱮᱭᱟᱜᱼᱟ᱾ ᱛᱚ ᱢᱟᱱᱟᱭᱮᱫ ᱠᱚᱣᱟ ᱪᱮᱫ ᱠᱷᱟᱹᱛᱤᱨ? ᱟᱞᱮ ᱦᱚᱸᱞᱮ ᱢᱮᱛᱟᱭ ᱠᱟᱱᱟ, ᱢᱟᱱᱟᱭᱮᱫ ᱠᱚᱣᱟᱢ ᱪᱮᱫ ᱠᱷᱟᱹᱛᱤᱨ ᱛᱚᱵᱮ? ᱟᱫᱚ ᱚᱱᱠᱟᱛᱮ ᱩᱱ ᱡᱚᱠᱷᱚᱱ ᱦᱚᱸᱞᱮ ᱯᱷᱟᱭᱤᱱ ᱧᱚᱜ ᱞᱮᱫᱮᱭᱟ᱾ ᱡᱚᱛᱚ ᱠᱚᱛᱮ ᱟᱫᱚᱞᱮ 25,000 ᱞᱮ ᱥᱮᱴᱮᱨ ᱟᱠᱟᱫ ᱛᱟᱦᱮᱸᱫ᱾ ᱵᱟᱨᱚᱢᱵᱟᱨ ᱡᱮᱦᱮᱛᱩ ᱟᱢᱟᱜ ᱵᱷᱩᱞ ᱜᱮ ᱧᱟᱢᱚᱜ ᱠᱟᱱᱟ᱾ ᱟᱨ ᱱᱚᱜᱼᱚ ᱱᱚᱣᱟ ᱡᱤᱱᱤᱥ ᱟᱠᱚ ᱠᱚ ᱞᱟᱹᱭᱮᱫᱼᱟ ᱡᱮ ᱰᱟᱹᱦᱟᱹᱲᱤ, ᱰᱟᱹᱦᱟᱹᱲᱤ ᱫᱚ ᱮᱠᱫᱚᱢ ᱱᱚᱣᱟ ᱫᱚ ᱵᱟᱝ ᱠᱟᱱᱟ᱾ ᱮᱠᱫᱚᱢ ᱰᱟᱹᱦᱲᱤ ᱫᱚᱥ ᱠᱚᱫᱚ ᱟᱡ ᱜᱮ ᱫᱚᱥᱚᱜ ᱠᱟᱱᱟᱭ ᱱᱤᱡᱮ ᱛᱮᱜᱮ᱾ ᱟᱨ ᱜᱚᱢᱠᱮ ᱧᱮᱞ ᱵᱤᱱ, ᱟᱹᱛᱩ ᱡᱟᱠᱟᱛ ᱦᱚᱲ ᱠᱤ ᱩᱱᱟᱹᱜ ᱡᱳᱨ ᱞᱮ ᱟᱹᱲᱤᱥ ᱠᱟᱣᱫᱮᱭᱟ? ᱰᱟᱹᱦᱲᱤ ᱢᱮᱱᱛᱮ ᱫᱚ ᱱᱚᱣᱟ ᱫᱚ ᱮᱠᱫᱚᱢ ᱟᱡ ᱩᱞᱴᱟᱹ ᱜᱮ ᱮᱢᱮᱜᱼᱟ ᱠᱚ, ᱠᱤᱱᱛᱩ ᱱᱚᱣᱟ ᱫᱚ ᱮᱠᱪᱩᱭᱮᱞᱤ ᱰᱟᱹᱦᱲᱤ ᱫᱚ ᱵᱟᱝᱟ᱾ ᱰᱟᱹᱦᱲᱤ ᱫᱚ ᱵᱟᱞᱮ ᱫᱚᱥ ᱟᱠᱟᱫᱮᱭᱟ᱾ ᱢᱤᱫ ᱦᱚᱲ ᱮᱠᱞᱟ ᱪᱮᱫ ᱠᱷᱟᱹᱛᱤᱨ ᱵᱤᱱ ᱟᱹᱲᱤᱥᱮᱭᱟ ᱩᱱᱟᱹᱜ ᱡᱳᱨ? ᱦᱚᱭᱛᱚ ᱵᱟᱝᱠᱷᱟᱱ ᱟᱹᱛᱩ ᱴᱚᱞᱟ ᱨᱮ ᱢᱤᱫ ᱵᱟᱨ ᱦᱚᱲ ᱵᱚᱱ ᱱᱮᱭᱟᱣ ᱠᱷᱟᱹᱯᱟᱹᱨᱤᱭᱟᱹᱜᱼᱟ ᱩᱱᱤ ᱥᱟᱞᱟᱜ᱾ ᱟᱞᱮ ᱟᱹᱛᱩ ᱡᱟᱠᱟᱛ ᱢᱟ ᱦᱩᱱᱟᱹᱝ ᱵᱟᱹᱲᱤᱡ ᱢᱟ ᱵᱷᱟᱹᱵᱤ ᱠᱮᱭᱟ᱾ ᱚᱱᱠᱟ ᱛᱮ ᱱᱟᱜ ᱫᱚ ᱱᱤᱭᱟᱹ ᱫᱷᱟᱣ ᱫᱚ ᱱᱟᱜ ᱚᱱᱮ ᱟᱡ ᱵᱟᱹᱦᱩᱭ ᱜᱚᱡ ᱮᱱᱟ᱾ ᱛᱟᱯᱚᱨᱮ ᱜᱤᱫᱽᱨᱟᱹ ᱠᱚ ᱟᱡ ᱚᱲᱟᱜ ᱨᱮ ᱚᱱᱠᱟ ᱵᱟᱯᱞᱟ ᱠᱚ ᱵᱟᱝ ᱦᱩᱭ ᱞᱮᱱᱟ, ᱵᱟᱞᱮ ᱞᱮ ᱚᱯᱚᱪ ᱜᱮᱭᱟ ᱢᱟᱲᱟᱝ ᱠᱚᱨᱮ ᱦᱩᱱᱟᱹᱝ᱾ ᱟᱫᱚ ᱢᱚᱣᱠᱟ ᱢᱟ ᱚᱱᱠᱟ ᱵᱟᱞᱮ ᱧᱟᱢ ᱠᱟᱜᱼᱟ᱾ ᱟᱫᱚ ᱵᱟᱝ ᱤᱫᱤ ᱠᱟᱛᱮ ᱚᱱᱮ ᱡᱮᱛᱮ ᱵᱮᱲᱮ ᱩᱱᱤ ᱰᱮᱰ ᱵᱚᱰᱤ ᱜᱚᱡ ᱮᱱᱟᱭ, ᱟᱞᱮ ᱟᱹᱛᱩ ᱨᱮᱱ ᱢᱟᱹᱡᱷᱤ ᱢᱟᱯᱟᱧᱡᱤ ᱫᱚ ᱵᱟᱭ ᱞᱟᱹᱭ ᱠᱟᱜ ᱞᱮ ᱛᱟᱦᱮᱸᱫ᱾ ᱟᱪᱪᱷᱟ᱾ ᱟᱫᱚ ᱮᱱᱠᱷᱟᱱ ᱟᱞᱮ ᱞᱮ ᱪᱤᱱᱛᱟᱹᱜ ᱠᱟᱱᱟ, ᱭᱟ ᱜᱚᱡ ᱮᱱᱟ, ᱛᱟᱦᱞᱮ ᱚᱠᱚᱭᱟᱭ ᱛᱮᱠᱚ ᱱᱟᱦᱟᱜ ᱠᱚ ᱪᱤᱠᱟᱹᱭᱟ? ᱟᱵᱚ ᱥᱟᱱᱛᱟᱲ ᱢᱟ ᱢᱟᱹᱡᱷᱤ ᱜᱚᱰᱮᱛ ᱯᱨᱚᱛᱷᱚᱢ ᱠᱟᱛᱷᱟ ᱠᱟᱱᱟ, ᱡᱚᱛᱚ ᱠᱚᱛᱮ ᱫᱟᱲᱮ ᱠᱚᱵᱚ ᱞᱟᱹᱞᱟᱹᱭ ᱪᱟᱞᱟᱜᱼᱟ, ᱯᱮᱲᱟ ᱵᱚᱱᱫᱷᱩ ᱵᱚ ᱱᱮᱣᱛᱟ ᱠᱚᱣᱟ᱾ ᱚᱱᱟ ᱠᱚ ᱪᱮᱫ ᱵᱟᱝ ᱦᱩᱭ ᱞᱮᱱᱠᱷᱟᱱ ᱟᱞᱮ ᱢᱮᱱᱟ, ᱡᱚᱴᱟᱣ ᱵᱟᱲᱟᱭᱮᱱ ᱛᱮᱞᱮ ᱟᱫᱚᱞᱮ ᱢᱮᱱᱟ, ᱵᱟᱝᱟ, ᱟᱡ ᱵᱚ ᱠᱩᱞᱤᱭᱮᱭᱟ, ᱪᱮᱫ ᱵᱟᱠᱷᱨᱟ ᱟᱢ ᱵᱟᱢ ᱞᱟᱹᱭ ᱟᱞᱮ ᱠᱟᱱᱟ, ᱥᱮᱢ ᱫᱚᱥ ᱟᱠᱟᱫ ᱤᱫᱤ ᱠᱟᱛᱮ ᱵᱟᱢ ᱦᱚᱦᱚᱣᱟᱞᱮ ᱠᱟᱱᱟ, ᱥᱮ ᱚᱠᱚᱭ ᱢᱟᱹᱡᱷᱤ ᱯᱟᱨᱜᱟᱱᱟ ᱤᱫᱤ ᱠᱟᱛᱮ ᱟᱢ ᱛᱮᱦᱮᱧ ᱢᱚᱲᱟᱢ ᱚᱰᱚᱠᱮᱭᱟ, ᱠᱩᱞᱤᱭᱮᱭᱟ ᱵᱚ᱾ ᱟᱫᱚ ᱚᱱᱠᱟᱛᱮ ᱪᱟᱞᱟᱣᱮᱱᱟ ᱟᱡᱟᱜ ᱪᱷᱟᱴᱠᱟ ᱫᱩᱣᱟᱹᱨ ᱜᱮ, ᱦᱚᱦᱚ ᱵᱟᱲᱟ ᱟᱫᱮᱭᱟᱞᱮ, ᱵᱟᱭ ᱩᱰᱩᱠ ᱞᱮᱱᱟ᱾ ᱵᱟᱠᱚ ᱩᱰᱩᱠ ᱞᱮᱱᱠᱷᱟᱱ ᱮᱱᱠᱷᱟᱱ ᱡᱮᱛᱮ ᱩᱱᱠᱩ ᱯᱩᱞᱤᱥ ᱯᱨᱚᱥᱟᱥᱚᱱ ᱦᱮᱡ ᱮᱱᱟ ᱠᱚ, ᱩᱱ ᱡᱚᱠᱷᱚᱱ ᱫᱚ ᱟᱫᱚ ᱠᱚ ᱢᱮᱱᱮᱫᱼᱟ, ᱢᱮᱛᱟ ᱠᱚ, ᱟᱡ ᱜᱮᱠᱚ, ᱟᱫᱚ ᱩᱱ ᱡᱚᱠᱷᱚᱱ ᱫᱚᱠᱚ ᱚᱰᱚᱠᱮᱱᱟᱭ, ᱢᱮᱱᱮᱫ ᱤᱧ ᱫᱚ ᱟᱯᱮ ᱢᱚᱬᱮ ᱦᱚᱲ ᱛᱩᱞᱩᱡ, ᱢᱚᱬᱮ ᱦᱚᱲᱚᱜ ᱤᱧ ᱨᱤᱱ ᱫᱚ ᱢᱚᱬᱮ ᱦᱚᱲ ᱢᱮᱱᱟᱜ ᱠᱚᱣᱟ, ᱡᱟᱦᱟᱸᱭ ᱱᱟᱜ ᱱᱩᱠᱩ ᱯᱟᱨᱪᱟᱱᱰ ᱥᱟᱲᱟ ᱥᱮᱸᱜᱮᱞ ᱚᱵᱷᱤᱡᱟᱱ, ᱟᱞᱮ ᱴᱚᱞᱟ ᱡᱚ ᱠᱚ ᱦᱚᱴᱚ ᱠᱟᱜ ᱥᱚᱲᱟ᱾ ᱟᱫᱚ ᱩᱱᱠᱩ ᱚᱱᱠᱟᱛᱮ ᱟᱴᱠᱟᱣ ᱫᱚᱞᱮ ᱟᱴᱠᱟᱣ ᱞᱮᱫ ᱠᱚᱜᱮᱭᱟ᱾ ᱟᱞᱮ ᱞᱮ ᱢᱮᱱᱮᱫᱼᱟ, ᱡᱟᱦᱟᱱᱟᱜ ᱜᱮᱵᱚᱱ ᱱᱤᱥᱯᱚᱛᱤᱭᱟ ᱱᱚᱣᱟ, ᱢᱟᱱᱮ ᱵᱚ ᱯᱮᱲᱟᱜᱼᱟ, ᱵᱟᱝᱠᱷᱟᱱ ᱛᱮᱦᱮᱧ ᱫᱚ ᱫᱟᱢ, ᱛᱮᱦᱮᱧ ᱡᱩᱨᱤᱢᱟᱱᱟ ᱯᱷᱟᱭᱤᱱ ᱫᱚ ᱟᱞᱚᱢ ᱮᱢᱟ ᱞᱮᱭᱟ, ᱠᱟᱛᱷᱟ ᱛᱮᱦᱚᱸ ᱯᱟᱨᱚᱢ ᱢᱮ ᱜᱮᱭᱟ ᱵᱚ, ᱠᱤᱱᱛᱩ ᱟᱹᱛᱩ ᱦᱚᱲ ᱜᱮᱞᱮ ᱠᱟᱹᱢᱤᱭᱟ ᱱᱚᱣᱟ ᱡᱤᱱᱤᱥ ᱫᱚ᱾ ᱚᱱᱠᱟᱛᱮ ᱢᱮᱱ ᱵᱟᱲᱟ ᱠᱟᱛᱮ ᱦᱚᱸ ᱵᱟᱭ ᱥᱩᱨ ᱞᱮᱱ ᱜᱮᱭᱟ, ᱵᱟᱭ ᱨᱮᱵᱮᱱ ᱞᱮᱱ ᱜᱮᱭᱟ᱾ ᱟᱫᱚ ᱚᱱᱠᱟᱛᱮ ᱯᱩᱞᱤᱥ ᱠᱚᱠᱚ ᱰᱷᱮᱨ ᱠᱚ ᱦᱮᱡ ᱮᱱᱟ᱾ ᱤᱱᱟᱹ ᱦᱤᱞᱳᱜ ᱛᱟᱦᱚᱞᱮ ᱤᱱᱟᱹ 9ᱴᱟ ᱠᱚ ᱥᱮᱫ ᱫᱚ ᱧᱤᱫᱟᱹ ᱠᱚ ᱚᱰᱚᱠ ᱠᱮᱫᱮ ᱜᱮᱭᱟ᱾ ᱟᱞᱮ ᱛᱟᱨᱯᱚᱨᱮ ᱢᱚᱬᱮ ᱦᱚᱲ ᱠᱚ ᱠᱤᱪᱷᱩ ᱨᱮᱸᱜᱮᱡ ᱛᱮ ᱥᱮᱛᱟᱜ ᱠᱷᱚᱱ ᱞᱮ ᱮᱥᱮᱫ ᱟᱠᱟᱫ ᱠᱚ ᱛᱟᱦᱮᱱ ᱜᱮ, ᱞᱮ ᱠᱚᱢ ᱧᱚᱜ ᱮᱱᱟ ᱥᱚᱝᱠᱷᱟ ᱠᱚ᱾ ᱡᱟᱹᱯᱩᱫ ᱦᱚᱸ ᱛᱟᱦᱮᱸᱫ, ᱟᱨ ᱦᱟᱸᱰᱮ ᱦᱟᱸᱰᱮᱱ ᱴᱚᱞᱟ ᱨᱮᱱ ᱠᱟᱛᱷᱟ ᱢᱮᱱᱮᱫᱼᱟ ᱠᱚ, ᱟᱜᱮ ᱠᱚᱢ ᱫᱷᱟᱨᱟ ᱞᱮ ᱥᱟᱨᱮᱡ ᱞᱮᱱᱟ, ᱚᱵᱚᱥᱥᱳᱭ ᱟᱠᱚ ᱠᱚ ᱡᱟᱹᱥᱛᱤᱭᱮᱱᱟ᱾ ᱢᱚᱬᱮ ᱛᱩᱨᱩᱭ ᱜᱚᱴᱮᱡ ᱯᱨᱚᱥᱟᱥᱚᱱ ᱮᱱᱟ᱾ ᱮᱱᱠᱷᱟᱱ ᱮᱱᱦᱚᱸ ᱵᱟᱞᱮ ᱯᱟᱹᱪᱷᱞᱟᱹ ᱟᱠᱟᱱ ᱜᱮ ᱛᱟᱦᱮᱱ᱾ ᱟᱫᱚ ᱛᱟᱭᱱᱚᱢ ᱟᱞᱮ ᱞᱮ ᱢᱮᱱᱟ, ᱦᱩᱲᱩ ᱠᱷᱚᱪᱚᱱᱚᱜ ᱠᱚ ᱪᱮᱫᱟᱜ ᱟᱵᱚ ᱴᱚᱞᱟ ᱨᱮ ᱢᱚᱲᱟ ᱢᱤᱫᱴᱟᱝ ᱵᱚ ᱛᱚᱯᱟᱭᱮᱭᱟ, ᱥᱮ ᱥᱮᱭᱟᱭᱮᱭᱟ ᱵᱚ᱾ ᱟᱞᱮ ᱛᱚᱯᱟ ᱫᱚᱞᱮ ᱛᱚᱯᱟ ᱦᱚᱪᱚᱣᱟᱫ ᱠᱚᱣᱟ᱾ ᱟᱫᱚ ᱤᱱᱟᱹᱜ ᱫᱷᱟᱹᱨᱤᱡ ᱜᱮ᱾ ᱟᱪᱪᱷᱟ᱾ ᱟᱨ ᱱᱚᱣᱟ ᱛᱚᱞ ᱨᱮ ᱵᱟᱠᱷᱨᱟ ᱵᱤᱱ ᱠᱩᱠᱞᱤ ᱵᱤᱱ ᱫᱚᱦᱚ ᱟᱠᱟᱫ ᱛᱟᱦᱮᱸ, ᱱᱚᱣᱟ ᱛᱚᱞ ᱫᱚ ᱱᱟᱦᱟᱜ ᱵᱷᱟᱸᱰᱟᱱ ᱱᱟᱦᱟᱜ 10 ᱫᱤᱱ ᱥᱮ 11 ᱛᱟᱹᱨᱤᱠᱷ ᱦᱤᱞᱳᱜ ᱪᱮᱫ ᱪᱚᱝ, ᱤᱱᱟᱹ 11 ᱛᱟᱹᱨᱤᱠᱷ, ᱪᱟᱞᱟᱱ 11 ᱛᱟᱹᱨᱤᱠᱷ ᱜᱮᱠᱚ ᱫᱤᱱ ᱟᱠᱟᱫ ᱛᱟᱦᱮᱸᱫ᱾ ᱟᱫᱚ ᱩᱱ ᱡᱚᱠᱷᱚᱱ ᱦᱚᱸᱞᱮ ᱢᱮᱛᱟ ᱠᱚ ᱠᱟᱱ ᱜᱮᱭᱟ, ᱟᱯᱮ ᱯᱮᱲᱟᱜ ᱯᱮ, ᱟᱞᱮ ᱜᱮᱞᱮ ᱩᱢᱟ, ᱥᱮᱸᱜᱮᱞ ᱚᱵᱷᱤᱡᱟᱱ ᱫᱚ ᱟᱵᱚ ᱴᱚᱞᱟ ᱨᱮᱫᱚ ᱵᱟᱵᱚ ᱠᱟᱹᱢᱤ ᱦᱚᱪᱚ ᱟᱠᱚᱣᱟ᱾ ᱪᱮᱫᱟᱜ? ᱦᱮᱸ, ᱩᱱᱠᱩ ᱤᱱᱟᱹ ᱦᱤᱞᱳᱜ ᱞᱮ ᱧᱮᱞ ᱠᱮᱫ ᱠᱚᱣᱟ, ᱜᱚᱡ ᱰᱟᱹᱝᱨᱤ ᱞᱮᱠᱟ ᱵᱟᱲᱜᱮ ᱫᱩᱣᱟᱹᱨ ᱛᱮᱠᱚ ᱩᱰᱩᱠ ᱠᱮᱫᱟ, ᱫᱚ ᱵᱟᱹᱴᱤ ᱵᱟᱝᱟ, ᱡᱟᱦᱟᱸ ᱞᱮᱠᱟ ᱟᱵᱚᱣᱟᱜ ᱯᱚᱨᱚᱢᱯᱚᱨᱟ ᱵᱚ ᱠᱟᱹᱢᱤᱭᱟ, ᱚᱱᱠᱟ ᱵᱟᱠᱚ ᱠᱟᱹᱢᱤ ᱞᱮᱫ ᱛᱮ ᱟᱫᱚᱞᱮ ᱟᱹᱲᱤᱥ ᱫᱷᱟᱨᱟᱭᱮᱱ ᱜᱮᱭᱟ᱾ ᱟᱫᱚ ᱚᱱᱟ ᱛᱮᱞᱮ ᱢᱮᱱᱟ, ᱵᱟᱝᱜᱮ, ᱮᱴᱟᱜ ᱴᱚᱞᱟ ᱨᱮᱱ ᱮᱴᱟᱜ ᱯᱩᱲᱥᱤ ᱢᱟᱹᱡᱷᱤ ᱦᱚᱸᱠᱚ ᱵᱟᱝ ᱠᱟᱱᱟ, ᱪᱤᱞᱤ ᱦᱚᱸᱠᱚ ᱵᱟᱝ ᱠᱟᱱᱟ, ᱛᱟᱦᱚᱞᱮ ᱩᱱᱤ ᱡᱟᱦᱟᱸ ᱞᱮᱠᱟ ᱠᱚ ᱠᱟᱹᱢᱤ ᱠᱮᱜᱼᱟ, ᱵᱟᱝ ᱨᱟᱣᱟ ᱫᱟᱠᱟ ᱦᱚᱸ ᱵᱟᱠᱚ ᱡᱚᱢ ᱞᱮᱜᱼᱟ, ᱵᱟᱝ ᱵᱟᱠᱚ ᱦᱟᱹᱨ ᱦᱟᱞᱟᱝ ᱞᱮᱫᱮᱭᱟ᱾ ᱱᱤᱛᱚᱜ ᱫᱷᱟᱹᱨᱤᱡ ᱨᱮᱦᱚᱸ ᱚᱱᱟ ᱠᱚ ᱪᱮᱫ ᱦᱚᱸ ᱵᱟᱝᱟ᱾ ᱡᱩᱫᱤ ᱦᱚᱸ ᱢᱤᱫᱴᱟᱝ ᱵᱚᱭᱦᱟ ᱛᱟᱭ ᱜᱮᱞᱮ ᱠᱩᱞᱤ ᱠᱮᱫᱮᱭᱟ ᱫᱚᱥᱟᱨ ᱦᱤᱞᱳᱜ, ᱢᱮᱛᱟᱭ ᱠᱟᱱᱟᱞᱮ, "ᱟᱪᱪᱷᱟ, ᱟᱯᱮ ᱢᱟ ᱥᱮᱸᱜᱮᱞ ᱚᱵᱷᱤᱡᱟᱱ ᱠᱚ ᱦᱮᱡ ᱞᱮᱱᱟ, ᱪᱮᱫ ᱞᱮᱠᱟ ᱯᱮ ᱠᱟᱹᱢᱤ ᱠᱮᱜᱼᱟ?" ᱮᱱᱟ ᱛᱚᱯᱟ ᱠᱷᱚᱱ ᱞᱮ ᱦᱮᱡ ᱮᱱᱟ, ᱰᱤᱯᱪᱤ ᱫᱟᱜ ᱨᱮᱞᱮ ᱩᱢ ᱮᱱᱟ᱾ ᱰᱤᱯᱪᱤ ᱫᱟᱜ ᱨᱮᱠᱚ ᱩᱢ ᱠᱟᱱᱟ, ᱚᱱᱟ ᱛᱮᱞ ᱢᱟᱦᱟᱱ ᱫᱚ ᱦᱟᱸᱜ᱾ ᱟᱨ ᱱᱟᱛᱮ ᱩᱢᱩᱞ ᱠᱚ ᱮᱢᱟᱱ ᱠᱚ ᱵᱟᱠᱚ ᱦᱚᱭᱚ ᱡᱩᱞᱩᱯ ᱟᱠᱟᱱᱟ, ᱚᱱᱟ ᱠᱚᱫᱚ ᱪᱮᱫ ᱦᱚᱸ ᱵᱟᱠᱚ ᱠᱟᱹᱢᱤ ᱟᱠᱟᱫ᱾ ᱛᱚ ᱚᱱᱟ ᱫᱚ ᱚᱠᱟ ᱞᱮᱠᱟ? ᱟᱞᱮ ᱵᱟᱞᱮ ᱠᱩᱥᱤᱭᱟᱜᱼᱟ ᱥᱮ᱾ ᱚᱱᱠᱟ ᱠᱷᱟᱱ ᱢᱟ ᱟᱵᱚ ᱥᱟᱱᱛᱟᱲ ᱡᱚᱛᱚ ᱠᱚ ᱞᱚᱴᱚᱨ ᱯᱚᱴᱚᱨ ᱪᱟᱵᱟᱣᱟ᱾ ᱚᱱᱟᱛᱮ ᱱᱟᱜ ᱚᱯᱚᱡ ᱫᱚ ᱱᱟᱜ ᱱᱩᱱᱟᱹᱜ ᱫᱷᱩᱨ ᱠᱟᱱᱟ ᱦᱟᱸᱜ᱾ ᱛᱟᱯᱚᱨᱮ ᱟᱞᱮ ᱴᱷᱮᱱ ᱜᱮ ᱟᱪᱪᱷᱟ, ᱚᱱᱮ ᱡᱟᱦᱟᱸ ᱞᱮᱠᱟ ᱪᱤᱛᱟᱹᱨ ᱦᱟᱸᱜ ᱧᱮᱞ ᱮᱱᱟ, ᱡᱟᱦᱟᱸ ᱞᱮᱠᱟ ᱪᱤᱛᱟᱹᱨ ᱧᱮᱞ ᱞᱮᱱᱟ, ᱡᱟᱦᱟᱸ ᱱᱟᱨᱟᱱ ᱢᱩᱨᱢᱩ ᱯᱮ ᱛᱚᱞ ᱠᱮᱫᱮᱭᱟ, ᱛᱚᱞ ᱠᱟᱛᱮᱫ ᱦᱟᱸᱜ ᱯᱮ ᱩᱰᱩᱝ ᱮ ᱠᱟᱱᱟ, ᱯᱩᱞᱤᱥ ᱠᱚ ᱢᱮᱱᱟᱜ ᱠᱚᱣᱟ, ᱚᱱᱟ ᱪᱤᱛᱟᱹᱨ ᱫᱚ ᱚᱠᱟ ᱞᱮᱠᱟᱱᱟᱜ ᱨᱮ ᱧᱮᱞ ᱮᱱᱟ ᱦᱟᱸᱜ? ᱟᱫᱚ ᱚᱱᱟ ᱫᱚ ᱤᱱᱟᱹ ᱦᱤᱞᱳᱜ ᱠᱩᱞᱦᱤ ᱢᱩᱪᱟᱹᱫ ᱨᱮᱞᱮ ᱮᱥᱮᱫ ᱠᱮᱫ ᱠᱚᱣᱟ ᱦᱟᱸᱜ᱾ ᱢᱟᱱᱮ ᱟᱵᱚ ᱴᱚᱞᱟ ᱨᱮᱫᱚ ᱥᱮᱸᱜᱮᱞ ᱚᱵᱷᱤᱡᱟᱱ ᱫᱚ ᱵᱟᱵᱚ ᱵᱚᱞᱚ ᱦᱚᱪᱚ ᱟᱠᱚᱣᱟ᱾ ᱟᱫᱚ ᱦᱮᱡ ᱵᱟᱲᱟ ᱠᱟᱛᱮ ᱱᱟᱨᱟᱱ ᱢᱩᱨᱢᱩ ᱦᱚᱸ ᱟᱹᱰᱤ ᱡᱮᱠᱷᱟ ᱜᱮ, ᱢᱤᱫ ᱡᱮᱠᱷᱟ ᱥᱮ ᱵᱟᱨ ᱡᱮᱠᱷᱟᱭ ᱨᱩᱣᱟᱹᱲᱮᱱᱟ, ᱢᱤᱫ ᱡᱮᱠᱷᱟ ᱫᱚᱭ ᱨᱩᱣᱟᱹᱲ ᱮᱱᱟ ᱢᱟᱱᱟ ᱠᱟᱛᱮ ᱜᱮ᱾ ᱟᱨ ᱫᱩᱥᱨᱟᱹ ᱫᱚ ᱟᱠᱚ ᱥᱮᱸᱜᱮᱞ ᱚᱵᱷᱤᱡᱟᱱ ᱚᱠᱟ ᱠᱚᱨᱮᱱ ᱪᱚᱠᱚ ᱦᱮᱡ ᱥᱟᱢᱴᱟᱣ ᱮᱱᱟ, ᱟᱞᱮ ᱦᱚᱸᱞᱮ ᱵᱟᱞᱮ ᱵᱟᱲᱟᱭᱟ ᱡᱮ ᱱᱚᱣᱟ ᱥᱩᱨ ᱠᱚᱨᱮ ᱩᱱᱟᱹᱜ ᱰᱷᱮᱨ ᱢᱮᱱᱟᱜ ᱠᱚᱣᱟ ᱢᱮᱱᱛᱮ ᱵᱟᱞᱮ ᱵᱟᱲᱟᱭᱟ᱾ ᱚᱱᱠᱟ ᱫᱚ ᱢᱚᱴᱟᱢᱩᱴᱤ 30-40 ᱦᱩᱭᱩᱜᱼᱟ ᱠᱚ ᱵᱚᱞᱮ, 40 ᱜᱟᱱ ᱜᱮ ᱪᱮᱫ ᱪᱚᱝ ᱦᱚᱲ, ᱤᱱᱟᱹᱜ ᱜᱟᱱ ᱫᱚᱠᱚ ᱦᱩᱭᱩᱜᱼᱟ᱾ ᱛᱟᱯᱚᱨᱮ ᱟᱠᱚᱣᱟᱜ ᱥᱚᱝᱠᱷᱟ ᱯᱟᱞᱮ ᱵᱟᱲᱦᱟᱣ ᱮᱱ ᱞᱮᱠᱟ ᱠᱚ ᱵᱩᱡᱷᱟᱹᱣ ᱠᱮᱜᱼᱟ, ᱯᱩᱞᱤᱥ ᱯᱨᱚᱥᱟᱥᱚᱱ ᱦᱚᱸᱠᱚ ᱥᱮᱴᱮᱨ ᱟᱠᱟᱱ ᱛᱟᱦᱮᱸᱱ᱾ ᱟᱠᱚ ᱢᱟ ᱯᱟᱞᱮ ᱠᱚ ᱢᱮᱱᱮᱫᱼᱟ ᱫᱩᱜ ᱵᱚᱣᱟ ᱠᱚ᱾ ᱟᱫᱚ ᱟᱞᱮ ᱫᱚ ᱵᱮᱥ ᱵᱮᱥ ᱛᱮᱞᱮ ᱢᱮᱛᱟ ᱠᱚ ᱠᱟᱱᱟ, ᱟᱯᱮ ᱫᱚ ᱨᱩᱣᱟᱹᱲ ᱯᱮ, ᱟᱞᱮ ᱴᱚᱞᱟ ᱫᱚ ᱟᱞᱮ ᱜᱮᱞᱮ ᱠᱟᱹᱢᱤᱭᱟ᱾ ᱟᱯᱮ ᱫᱚ ᱵᱟᱯᱮ ᱜᱚᱲᱚ ᱫᱟᱲᱮᱭᱟᱜᱼᱟ, ᱧᱩᱛ ᱧᱤᱫᱟᱹ ᱮᱢᱟᱱ ᱛᱮᱢᱟᱱ ᱠᱟᱢ ᱠᱟᱡᱽ ᱦᱚᱸ ᱛᱟᱯᱮ ᱱᱚᱜᱼᱚ ᱱᱚᱝᱠᱟ ᱯᱮ ᱠᱟᱹᱢᱤ ᱠᱟᱱᱟ, ᱟᱞᱮ ᱵᱟᱞᱮ ᱠᱟᱹᱢᱤ ᱦᱚᱪᱚ ᱟᱯᱮᱭᱟ᱾ ᱚᱱᱠᱟᱛᱮ ᱩᱱᱠᱩ ᱟᱨᱦᱚᱸ ᱦᱟᱱᱛᱮ ᱪᱮᱫ ᱠᱚᱪᱚ ᱠᱚ ᱚᱞ ᱵᱟᱲᱟᱭᱮᱫ ᱛᱮ ᱟᱞᱮ ᱢᱮᱱᱟ, ᱱᱚᱰᱮ ᱠᱷᱚᱱ ᱫᱚ ᱛᱩᱨᱟᱹᱛ ᱧᱤᱨ ᱯᱮ ᱢᱮᱛᱟ ᱠᱚ ᱠᱟᱱᱟᱞᱮ, ᱵᱟᱯᱮ ᱟᱸᱡᱚᱢ ᱢᱟᱱᱮ ᱛᱚᱞ ᱯᱮᱭᱟᱞᱮ᱾ ᱟᱫᱚ ᱩᱱᱤ ᱫᱩᱲᱩᱵ ᱠᱟᱱ ᱜᱮ ᱛᱟᱦᱮᱱᱟ, ᱟᱭᱳ ᱦᱚᱲ ᱠᱚᱠᱚ ᱪᱟᱞᱟᱣᱮᱱᱟ, ᱡᱚᱱᱚᱜ ᱥᱟᱵ ᱠᱟᱛᱮ ᱟᱫᱚ ᱠᱚ ᱤᱯᱤᱞ ᱵᱟᱲᱟ ᱟᱫᱮ ᱜᱮ, ᱚᱵᱚᱥᱥᱚ ᱛᱚᱞ ᱦᱚᱸᱠᱚ ᱛᱚᱞ ᱠᱟᱫᱮᱭᱟ ᱟᱠᱚ ᱜᱮ᱾ ᱟᱵᱚ ᱫᱟᱞ ᱠᱚᱫᱚ ᱯᱟᱞᱮ ᱫᱟᱞ ᱠᱮᱫᱮᱭᱟ ᱥᱮ ᱚᱱᱟ ᱵᱟᱹᱞᱤᱧ ᱞᱟᱹᱭ ᱫᱟᱲᱮᱭᱟᱜᱼᱟ᱾ ᱩᱱ ᱡᱚᱠᱷᱚᱱ ᱢᱟ ᱟᱞᱮ ᱢᱟᱱᱟ ᱢᱟ ᱫᱚᱨᱠᱟᱨ, ᱦᱟᱯᱟ ᱠᱚ ᱵᱟᱠᱚ ᱥᱟᱵ ᱟᱠᱟᱫ, ᱩᱱᱤ ᱡᱚᱱᱚᱜ ᱢᱩᱴᱷᱤ ᱛᱮᱜᱮ ᱠᱚ ᱦᱩᱲᱩᱝ ᱵᱟᱲᱟ ᱧᱚᱜ ᱠᱮᱫᱮᱭᱟ ᱥᱮ ᱤᱨᱤ ᱵᱟᱲᱟ ᱧᱚᱜ ᱠᱮᱫᱮᱭᱟ ᱠᱚ, ᱤᱱᱟᱹ ᱫᱚ ᱦᱩᱭ ᱟᱠᱟᱱ ᱜᱮᱭᱟ᱾ ᱟᱨ ᱛᱚᱞ ᱟᱹᱜᱩ ᱠᱟᱛᱮ ᱦᱚᱸ ᱯᱩᱞᱤᱥ ᱯᱨᱚᱥᱟᱥᱚᱱ ᱠᱚ ᱢᱮᱱᱮᱫ ᱜᱮᱭᱟ, "ᱟᱞᱚᱯᱮ ᱫᱟᱞᱮᱭᱟ᱾" ᱟᱞᱮ ᱢᱮᱱ, ᱫᱟᱞ ᱢᱟᱨᱯᱤᱴ ᱠᱷᱟᱱ ᱢᱟ ᱮᱱᱟᱞᱮ ᱫᱟᱞ ᱠᱮᱠᱚᱣᱟ, ᱵᱟᱝᱠᱷᱟᱱ ᱟᱹᱰᱤ ᱫᱤᱱ ᱠᱷᱚᱱ ᱜᱮᱞᱮ ᱫᱟᱞ ᱠᱮᱠᱚᱣᱟ᱾ ᱥᱚᱢᱟᱫᱷᱟᱱ ᱪᱮᱛᱟᱱ ᱜᱮ ᱟᱵᱚ ᱫᱚᱵᱚ ᱥᱚᱢᱟᱫᱷᱟᱱᱚᱜᱼᱟ᱾ ᱚᱱᱠᱟᱛᱮ ᱵᱟᱭ ᱟᱸᱡᱚᱢᱮᱫ ᱠᱷᱟᱹᱛᱤᱨ ᱛᱚᱞ ᱟᱹᱜᱩ ᱠᱮᱫᱮᱭᱟᱞᱮ, ᱱᱚᱰᱮ ᱞᱮ ᱠᱩᱞᱤ ᱠᱮᱫᱮᱭᱟ, "ᱱᱩᱠᱩ ᱟᱢ ᱥᱮᱸᱜᱮᱞ ᱚᱵᱷᱤᱡᱟᱱ ᱟᱨ ᱱᱚᱣᱟ ᱫᱩᱨᱠᱩᱴᱤᱭᱟᱹ ᱠᱷᱚᱱᱮᱢ ᱥᱟᱦᱟ ᱠᱚᱣᱟ ᱥᱮ ᱵᱟᱝ?" ᱟᱫᱚ ᱵᱟᱠᱷᱟᱱ ᱵᱟᱠᱚ ᱨᱟᱲᱟᱭ ᱠᱟᱱᱟ, ᱵᱟᱠᱷᱟᱱ ᱞᱮ ᱛᱚᱞ ᱠᱮᱭᱟ ᱦᱩᱱᱟᱹᱝ, ᱟᱨ ᱥᱮᱸᱜᱮᱞ ᱥᱤᱧ ᱠᱚ ᱚᱠᱟ ᱠᱚᱨᱮ ᱛᱟᱦᱮᱱᱟ, ᱚᱸᱰᱮ ᱜᱮᱞᱮ ᱛᱚᱞ ᱠᱮᱭᱟ ᱦᱩᱱᱟᱹᱝ᱾ ᱮᱱᱛᱮ ᱨᱮᱦᱚᱸ ᱦᱩᱱᱟᱹᱝ ᱱᱩᱠᱩ ᱫᱚ ᱥᱟᱦᱟ ᱦᱚᱪᱚ ᱜᱮᱞᱮ ᱟᱥᱟ ᱞᱮᱫ ᱛᱟᱦᱮᱱ᱾ ᱟᱫᱚ ᱥᱤᱠᱟᱹᱨ ᱮᱱᱟ, ᱵᱟᱝᱟ, ᱨᱟᱲᱟᱭᱤᱧ ᱯᱮ, ᱤᱧ ᱨᱮᱱ ᱦᱚᱲ ᱫᱚᱧ ᱤᱫᱤ ᱠᱚᱣᱟ᱾ ᱡᱮᱛᱮ ᱵᱮᱲᱮ ᱱᱚᱰᱮ ᱠᱷᱚᱱ ᱠᱚ ᱧᱤᱨ ᱮᱱᱟ, ᱟᱞᱮ ᱚᱱᱟ ᱫᱩᱣᱟᱹᱨ ᱥᱤᱬᱤ ᱜᱷᱟᱹᱴᱤ ᱨᱮ ᱟᱨᱦᱚᱸ ᱜᱟᱹᱰᱤ ᱠᱚ ᱮᱥᱮᱫ ᱟᱠᱟᱫᱼᱟ᱾ ᱟᱫᱚ ᱤᱱᱟᱹ ᱤᱱᱟᱹᱜ ᱜᱮ ᱚᱸᱰᱮᱱᱟᱜ ᱠᱟᱹᱦᱱᱤ ᱫᱚ ᱱᱟᱦᱟᱜ ᱛᱟᱞᱮ᱾ ᱮᱸᱰᱮ ᱜᱮᱞᱮ ᱢᱩᱪᱟᱹᱫ ᱵᱟᱲᱟ ᱟᱠᱟᱫ᱾ ᱟᱫᱚ ᱠᱟᱛᱷᱟᱭᱮᱱᱟ, ᱱᱩᱠᱩ ᱢᱟ ᱠᱳᱴᱮᱜᱼᱟ ᱠᱚ, ᱠᱩᱪᱨᱤᱭᱮᱜᱼᱟ ᱠᱚ, ᱪᱟᱹᱞᱩ ᱟᱠᱟᱫᱼᱟ ᱠᱚ, ᱱᱤᱛᱚᱜ ᱫᱷᱟᱹᱨᱤᱡ ᱟᱞᱮ ᱴᱷᱮᱱ ᱫᱚ ᱵᱟᱠᱚ ᱦᱳᱭ, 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 ᱱᱚᱣᱟ ᱡᱟᱦᱟᱸ ᱞᱮᱠᱟ ᱟᱨ ᱢᱤᱫᱴᱟᱝ ᱜᱷᱚᱴᱚᱱᱟ ᱟᱸᱡᱚᱢᱮᱱᱟ, ᱡᱟᱦᱟᱸ ᱞᱮᱠᱟ ᱱᱟᱨᱟᱱ ᱢᱩᱨᱢᱩᱣᱟᱜ ᱜᱮ ᱢᱤᱫᱴᱟᱝ ᱦᱟᱸᱜ ᱤᱱᱴᱟᱨᱵᱷᱤᱭᱩ ᱛᱟᱭ ᱧᱮᱞ ᱠᱮᱫᱟ, ᱡᱟᱦᱟᱸ ᱨᱮᱫᱚᱭ ᱞᱟᱹᱞᱟᱹᱭ ᱠᱟᱱᱟᱭ, ᱟᱯᱮ ᱡᱟᱦᱟᱸ ᱟᱹᱛᱩ ᱦᱚᱲ ᱢᱤᱞᱟᱹᱣ ᱠᱟᱛᱮᱫ ᱦᱟᱸᱜ ᱯᱮ ᱛᱚᱞ ᱟᱠᱟᱫᱮᱭᱟ ᱥᱮ ᱯᱮ ᱫᱟᱞᱮ ᱠᱟᱱᱟ ᱦᱟᱸᱜ, ᱞᱟᱜᱟᱭᱮᱫ ᱠᱚᱣᱟ ᱯᱮ, ᱟᱯᱮ ᱠᱚᱣᱟᱜ ᱧᱩᱛᱩᱢ ᱛᱮᱠᱚ ᱠᱮᱥ ᱟᱠᱚ ᱥᱮ ᱠᱮᱥ ᱟᱠᱟᱫᱟ ᱠᱚ, ᱱᱚᱝᱠᱟᱱᱟᱜ ᱠᱚ ᱞᱟᱹᱞᱟᱹᱭ ᱠᱟᱱᱟ᱾ ᱮᱱᱠᱷᱟᱱ ᱱᱚᱣᱟ ᱤᱫᱤ ᱠᱟᱛᱮ ᱪᱮᱫ ᱮᱢ ᱞᱟᱹᱭᱟ ᱢᱟᱹᱡᱷᱤ ᱵᱟᱵᱟ? ᱟᱫᱚ ᱡᱮᱦᱮᱛᱩ ᱟᱵᱚᱣᱟᱜ ᱥᱟᱶᱛᱟ ᱥᱚᱢᱟᱡᱽ ᱨᱮ ᱱᱤᱱᱟᱹᱜ ᱡᱩᱫᱤ ᱫᱟᱲᱮ ᱵᱟᱹᱪᱩᱜᱼᱟ, ᱟᱞᱮ ᱡᱩᱫᱤ ᱞᱮ, ᱱᱩᱠᱩ ᱢᱟ ᱥᱮᱸᱜᱮᱞ ᱚᱵᱷᱤᱡᱟᱱ ᱢᱟ ᱯᱨᱟᱭ ᱱᱮᱜᱼᱮ ᱱᱮᱛᱟᱨ ᱜᱮ ᱟᱸᱡᱚᱢᱚᱜ ᱠᱟᱱᱟ, ᱯᱟᱹᱦᱤᱞ ᱟᱹᱜᱤᱞ ᱦᱟᱯᱲᱟᱢ ᱵᱤᱫᱟᱹᱞ ᱠᱷᱚᱱ ᱢᱟ ᱥᱮᱸᱜᱮᱞ ᱚᱵᱷᱤᱡᱟᱱ ᱢᱟ ᱱᱟᱦᱟᱜ ᱵᱟᱠᱚ ᱥᱟᱹᱫᱷᱤᱱ ᱟᱠᱟᱫ, ᱵᱟᱝ ᱩᱱᱠᱩᱣᱟᱜ ᱠᱟᱹᱢᱤ ᱫᱚ ᱵᱟᱵᱚ ᱪᱟᱞᱟᱣ ᱟᱠᱟᱱᱟ᱾ ᱟᱫᱚ ᱡᱮᱦᱮᱛᱩ ᱟᱞᱮ ᱠᱚ ᱱᱚᱣᱟ ᱠᱚ ᱡᱩᱫᱤ ᱵᱷᱩᱞ ᱞᱮ ᱠᱟᱹᱢᱤ ᱠᱟᱱᱟ, ᱛᱟᱦᱚᱞᱮ ᱦᱩᱭᱩᱜᱼᱟ᱾ ᱟᱥᱟ ᱫᱚ ᱱᱟᱦᱟᱜ ᱚᱱᱟ ᱞᱮ ᱟᱥᱟ ᱟᱠᱟᱫᱼᱟ, ᱮᱱᱦᱚᱸ ᱞᱚᱲᱦᱟᱣ ᱫᱚ ᱵᱟᱵᱚ ᱵᱟᱹᱜᱤᱱᱟ᱾ ᱮᱱᱦᱚᱸ ᱥᱮᱸᱜᱮᱞ ᱚᱵᱷᱤᱡᱟᱱ ᱠᱚᱫᱚ ᱟᱠᱚᱣᱟᱜ ᱠᱟᱹᱢᱤ ᱤᱫᱤ ᱠᱟᱛᱮ ᱫᱚ ᱟᱵᱚ ᱫᱚ ᱵᱟᱵᱚ ᱵᱟᱹᱜᱤ ᱦᱚᱪᱚ ᱟᱥᱟ ᱟᱠᱟᱫᱼᱟ᱾ ᱵᱮᱨᱮᱞ ᱫᱟᱜ ᱵᱟᱞᱟ ᱫᱚ ᱡᱟᱦᱮᱨ ᱜᱟᱲ ᱨᱮ ᱩᱱᱤ ᱥᱟᱨ ᱢᱩᱡ ᱠᱚ ᱡᱤᱣᱤᱫ ᱵᱚᱸᱜᱟ ᱟᱠᱟᱫᱮᱭᱟ, ᱟᱹᱣᱨᱤ ᱜᱩᱡᱩᱜᱼᱟ ᱩᱱᱤ ᱵᱮᱨᱮᱞ ᱫᱟᱜ ᱠᱟᱱᱟ ᱯᱷᱳᱴᱳ ᱠᱟᱛᱮ᱾ ᱚᱱᱟ ᱠᱚᱢᱟ ᱟᱹᱰᱤ ᱵᱟᱝ ᱴᱷᱤᱠ ᱡᱤᱱᱤᱥ ᱟᱞᱮ ᱢᱟᱱᱮ ᱞᱮ ᱵᱟᱲᱟᱭ ᱫᱟᱲᱮᱭᱟᱜ ᱠᱟᱱᱟ᱾ ᱮᱱᱠᱷᱟᱱ ᱢᱟ ᱟᱵᱚ ᱢᱟ ᱵᱟᱞᱮ ᱵᱩᱥᱟᱹᱜ ᱡᱟᱦᱮᱨ ᱵᱚ ᱛᱮᱸᱜᱮᱱ ᱟᱠᱟᱫ ᱥᱤᱢ ᱛᱮ, ᱛᱮᱦᱮᱧ ᱛᱟᱦᱚᱞᱮ ᱵᱮᱨᱮᱞ ᱫᱟᱜ ᱛᱮ ᱩᱱᱠᱩ ᱵᱚᱸᱜᱟ ᱵᱩᱨᱩ ᱟᱵᱚ ᱵᱚ ᱥᱮᱵᱟ ᱞᱮᱠᱚ ᱠᱷᱟᱱ ᱚᱱᱟ ᱵᱚ ᱥᱟᱱᱛᱤᱜᱼᱟ ᱟᱵᱚ ᱠᱤ? ᱟᱹᱛᱩ ᱴᱚᱞᱟ ᱨᱮ ᱠᱩᱞ ᱵᱟᱱᱟ ᱦᱚᱸᱠᱚ ᱫᱟᱬᱟᱱᱟ᱾ ᱦᱮᱸ, ᱮᱠᱮᱵᱟᱨᱮ᱾ ᱮᱱᱠᱷᱟᱱ ᱡᱩᱫᱤ ᱦᱚᱸ ᱱᱚᱝᱠᱟ ᱦᱟᱸᱜ ᱠᱮᱥ ᱛᱮᱠᱚ ᱡᱚᱵᱮᱭᱮᱫ ᱯᱮᱭᱟ ᱠᱚ ᱡᱟᱦᱟᱸ ᱞᱮᱠᱟ, ᱮᱱᱠᱷᱟᱱ ᱪᱮᱫ ᱦᱟᱯᱮᱱ ᱫᱟᱨᱟᱢ ᱨᱮ ᱪᱮᱫ ᱥᱮᱸᱜᱮᱞ ᱚᱵᱷᱤᱡᱟᱱ ᱯᱮ ᱜᱚᱲᱚ ᱟᱠᱚᱣᱟ? ᱥᱮᱸᱜᱮᱞ ᱚᱵᱷᱤᱡᱟᱱ ᱟᱹᱭᱩᱨ ᱛᱮᱯᱮ ᱟᱹᱭᱩᱨᱚᱜᱼᱟ ᱯᱮ? ᱟᱞᱮ ᱫᱚ ᱴᱳᱴᱟᱞ ᱵᱟᱝᱟ, ᱚᱱᱟ ᱠᱚ ᱠᱷᱟᱱ ᱢᱟ ᱜᱚᱢᱠᱮ ᱟᱞᱮ ᱢᱟᱞᱮ ᱥᱩᱨ ᱠᱚᱜᱼᱟ ᱦᱩᱱᱟᱹᱝ᱾ ᱱᱚᱣᱟ ᱠᱚ ᱟᱞᱮ ᱢᱟ ᱚᱱᱠᱟ ᱢᱟᱞᱮ, ᱟᱞᱮ ᱱᱚᱰᱮ ᱠᱟᱹᱡ ᱛᱩᱞᱩᱡ ᱞᱮ ᱧᱟᱢᱮᱫᱼᱟ ᱡᱮ ᱛᱮᱦᱮᱧ ᱥᱮᱸᱜᱮᱞ ᱚᱵᱷᱤᱡᱟᱱ ᱡᱟᱦᱟᱸ ᱞᱮᱠᱟ ᱠᱚ ᱠᱟᱹᱢᱤᱭᱮᱫᱼᱟ, ᱱᱚᱜᱼᱚ ᱱᱚᱝᱠᱟ ᱰᱩᱸᱰᱤ ᱠᱚ, ᱰᱟᱸᱰᱚᱢ ᱠᱚ, ᱠᱤᱪᱷᱤ ᱜᱟᱱ ᱯᱩᱭᱥᱟᱹ ᱵᱚ ᱰᱟᱸᱰᱚᱢᱮᱫ ᱠᱚ ᱠᱷᱟᱹᱛᱤᱨ, ᱛᱮᱦᱮᱧ ᱠᱷᱟᱱ ᱚᱱᱠᱟ ᱢᱟ ᱟᱞᱮᱨᱮᱱ ᱫᱩᱨᱠᱩᱴᱤᱭᱟᱹ ᱦᱚᱯᱚᱱ ᱢᱟ ᱤᱧ ᱢᱟᱧ ᱟᱫ ᱪᱟᱵᱟ ᱠᱚᱣᱟ᱾ ᱛᱮᱦᱮᱧ ᱟᱨ ᱢᱤᱫ ᱦᱚᱲ ᱦᱚᱸ ᱱᱟᱦᱟᱜ ᱚᱱᱠᱟᱭ ᱱᱟᱦᱟᱜ ᱠᱟᱹᱢᱤ ᱠᱷᱟᱱ, ᱦᱟᱹᱱᱤ ᱱᱟᱦᱟᱜ ᱪᱮᱫ ᱮ ᱢᱮᱛᱟ ᱠᱚᱣᱟ? ᱳ, ᱱᱟᱛᱮᱭᱟ ᱦᱤᱡᱩᱜ ᱯᱮ, ᱠᱟᱹᱢᱤ ᱠᱚᱢᱟ ᱱᱤᱭᱟᱹ, ᱟᱵᱚ ᱢᱟ ᱦᱟᱺᱰᱤ ᱯᱟᱹᱨᱣᱟᱹ ᱪᱮᱫ ᱦᱚᱸ ᱵᱟᱝ ᱞᱟᱜᱟᱣ ᱛᱟᱵᱚᱣᱟ, ᱠᱚᱢ ᱠᱷᱚᱨᱪᱚ ᱛᱮᱦᱚᱸ ᱯᱟᱨᱚᱢᱚᱜᱼᱟ, ᱵᱮᱨᱮᱞ ᱫᱟᱜ ᱠᱷᱟᱱ ᱟᱵᱚᱣᱟᱜ ᱠᱟᱹᱢᱤ ᱦᱚᱨᱟ ᱯᱟᱨᱚᱢᱚᱜᱼᱟ᱾ ᱮᱱᱠᱷᱟᱱ ᱢᱟ ᱡᱚᱛᱚ ᱱᱚᱝᱠᱟ ᱛᱮᱢᱟ ᱱᱟᱦᱟᱜ ᱠᱚ ᱪᱟᱞᱟᱣ ᱪᱟᱵᱟᱜᱼᱟ᱾ ᱱᱩᱭ ᱫᱚ ᱡᱟᱦᱟᱸ ᱯᱨᱚᱠᱟᱨ ᱛᱮ ᱥᱟᱥᱚᱱ ᱫᱚ ᱱᱟᱦᱟᱜ ᱞᱤᱧ ᱟᱥᱟᱭᱮᱫ ᱜᱮᱭᱟ, ᱥᱟᱥᱚᱱᱮᱭᱟ ᱵᱚ ᱞᱮᱠᱟᱞᱮ ᱟᱥᱟ ᱟᱠᱟᱫ ᱟᱞᱮ ᱫᱚ᱾ ᱮᱠᱟᱞ, ᱟᱨ ᱢᱤᱫᱴᱟᱝ ᱠᱟᱛᱷᱟ ᱱᱚᱰᱮ ᱥᱟᱢᱟᱝ ᱨᱮ ᱦᱮᱡ ᱮᱱᱟ, ᱡᱟᱦᱟᱸ ᱞᱮᱠᱟ ᱥᱮᱸᱜᱮᱞ ᱚᱵᱷᱤᱡᱟᱱ ᱫᱚ ᱦᱟᱸᱜ ᱵᱟᱝ ᱯᱮ ᱵᱚᱞᱚ ᱦᱚᱪᱚᱣᱟᱭᱟ ᱟᱯᱮ ᱟᱹᱛᱩ ᱨᱮ᱾ ᱮᱱᱠᱷᱟᱱ ᱪᱮᱫᱟᱜ ᱥᱮᱸᱜᱮᱞ ᱚᱵᱷᱤᱡᱟᱱ ᱱᱩᱱᱟᱹᱜ ᱯᱮ ᱵᱤᱨᱳᱫᱷ ᱮ ᱠᱟᱱᱟ, ᱵᱟᱯᱮ ᱵᱚᱞᱚ ᱦᱚᱪᱚᱣᱟᱭ ᱞᱟᱹᱜᱤᱫ? ᱠᱟᱹᱢᱤ ᱫᱚ ᱵᱟᱞᱮ ᱠᱟᱹᱢᱤ ᱦᱚᱪᱚᱭᱟ, ᱠᱟᱹᱢᱤ ᱵᱟᱞᱮ ᱠᱩᱥᱤᱭᱟᱜ ᱠᱟᱱᱟ ᱚᱱᱟ ᱫᱚ ᱱᱟᱦᱟᱜ᱾ ᱰᱟᱹᱝᱨᱤ ᱞᱮᱠᱟ ᱠᱚ ᱚᱰᱚᱠᱮᱫ ᱠᱚᱫᱚ ᱟᱵᱚ ᱥᱚᱢᱟᱡᱽ ᱵᱟᱦᱨᱮ ᱠᱟᱹᱢᱤᱭᱮᱫᱟ, ᱚᱱᱟ ᱫᱟᱨᱟᱭ ᱛᱮ᱾ ᱦᱚᱸ, ᱚᱱᱟ ᱫᱟᱨᱟ ᱛᱮ ᱱᱟᱦᱟᱜ ᱟᱞᱮ ᱫᱚᱞᱮ ᱵᱤᱨᱳᱫᱷᱤ ᱠᱟᱱᱟ ᱩᱱᱤ ᱫᱚ ᱦᱟᱸᱜ᱾ ᱜᱚᱡ ᱰᱟᱹᱝᱨᱤ ᱞᱮᱠᱟ ᱟᱵᱚ ᱧᱮᱞ ᱵᱤᱱ, ᱜᱚᱡ ᱰᱟᱹᱝᱨᱤ ᱫᱷᱚᱨᱟ ᱡᱟ ᱜᱚᱡ ᱞᱮᱱᱠᱷᱟᱱ ᱫᱮᱨᱮᱧ ᱨᱮ ᱠᱟᱹᱡ ᱵᱚ ᱥᱩᱱᱩᱢᱟᱭ ᱠᱟᱱᱟ, ᱢᱚᱪᱟ ᱨᱮ ᱠᱟᱹᱡ ᱫᱷᱩᱵᱤ ᱜᱷᱟᱥ ᱵᱚ ᱮᱢᱟᱭ ᱠᱟᱱᱟ, ᱩᱱᱠᱩ ᱛᱚ ᱢᱤᱫᱴᱟᱝ ᱢᱚᱲᱟ ᱞᱮᱠᱟ ᱩᱱᱤ ᱚᱠᱟ ᱥᱮᱫ ᱵᱚᱦᱚᱜ ᱠᱟᱛᱟ ᱚᱱᱛᱮ ᱵᱚ ᱵᱚᱦᱚᱜᱮᱫ ᱠᱚᱣᱟ, ᱛᱚᱞ ᱠᱟᱛᱮ ᱵᱚ ᱤᱫᱤᱭᱮᱫ ᱠᱚᱣᱟ, ᱵᱚᱲ ᱠᱚᱛᱮ ᱵᱚ ᱛᱚᱞ ᱠᱟᱜ ᱠᱚᱣᱟ, ᱴᱟᱰᱟ ᱠᱟᱛᱮ ᱵᱚ ᱤᱫᱤᱭᱮᱫ ᱠᱚᱣᱟ, ᱩᱱᱠᱩ ᱦᱚᱸᱛᱚ ᱟᱵᱚ ᱵᱚ ᱨᱟᱲᱟ ᱠᱟᱛᱮ ᱚᱠᱟ ᱥᱮᱱ ᱵᱚᱦᱚᱜ ᱠᱟᱛᱟ ᱚᱱᱛᱮ ᱵᱚ ᱵᱚᱦᱚᱜᱮᱫ ᱠᱚᱣᱟ᱾ ᱟᱨ ᱱᱩᱠᱩ ᱢᱟ ᱜᱚᱡ ᱰᱟᱹᱝᱨᱤ ᱞᱮᱠᱟ ᱩᱛᱟᱹᱨ ᱫᱚ, ᱜᱚᱡ ᱰᱟᱹᱝᱨᱤᱭᱟᱜ ᱦᱚᱸᱵᱚ ᱢᱟᱱᱟᱣᱮᱫᱼᱟ ᱤᱱᱟᱹᱜ ᱫᱚ ᱟᱵᱚ᱾ ᱵᱟᱲᱜᱮ ᱫᱩᱣᱟᱹᱨ ᱛᱮ ᱚᱰᱚᱠ ᱠᱚ ᱚᱱᱟ ᱢᱟ ᱵᱟᱭ ᱜᱟᱱᱚᱜ ᱠᱟᱱᱟ ᱥᱮ᱾ ᱟᱵᱚ ᱡᱮᱢᱚᱱ ᱯᱚᱨᱟᱢ ᱜᱮᱭᱟ, ᱟᱵᱚᱣᱟᱜ ᱱᱚᱜᱼᱚᱭ ᱫᱚᱵᱟᱹᱴᱤ ᱠᱚ, ᱚᱱᱟ ᱠᱚ ᱢᱟ ᱟᱵᱚ ᱠᱟᱹᱢᱤᱭᱮᱫ ᱜᱮᱭᱟ ᱵᱚ᱾ ᱱᱩᱠᱩ ᱢᱟ ᱚᱱᱟ ᱪᱮᱫ ᱦᱚᱸ ᱵᱟᱠᱚ ᱠᱟᱹᱢᱤ ᱠᱟᱱ ᱫᱚ᱾ ᱟᱨ ᱚᱱᱠᱟᱛᱮ ᱟᱞᱮ ᱫᱩᱨᱠᱩᱴᱤᱭᱟᱹ ᱨᱮᱫᱚ ᱦᱚᱯᱚᱱ ᱮᱨᱟ ᱦᱚᱸ ᱵᱟᱠᱚ ᱤᱫᱤ ᱠᱚ ᱛᱟᱞᱮᱭᱟ ᱟᱨ ᱵᱟᱝ ᱠᱤᱢᱤᱱ ᱦᱚᱸ ᱵᱟᱠᱚ ᱮᱢᱟ ᱞᱮᱭᱟ᱾ ᱩᱱᱠᱩᱣᱟᱜ ᱫᱚ ᱡᱟᱦᱳ ᱦᱟᱹᱨ ᱦᱟᱞᱟᱝ ᱢᱟ ᱫᱚᱨᱠᱟᱨᱚᱜ ᱠᱟᱱᱟ ᱥᱮ᱾ ᱪᱚᱞᱚ, ᱮᱠᱮᱵᱟᱨᱮ ᱵᱩᱡᱷᱟᱹᱣ ᱮᱱᱟ ᱢᱟᱹᱡᱷᱤ ᱵᱟᱵᱟ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱠᱚ ᱧᱮᱧᱮᱞ ᱠᱟᱱᱟ, ᱥᱟᱹᱨᱤ ᱜᱷᱚᱴᱚᱱᱟ ᱪᱮᱫ ᱠᱟᱱᱟ, ᱚᱱᱟᱴᱟᱜ ᱠᱚ ᱵᱟᱲᱟᱭ ᱫᱟ ᱠᱚ᱾ ᱮᱱᱠᱷᱟᱱ ᱪᱮᱫ ᱮᱢ ᱢᱮᱛᱟ ᱠᱚᱣᱟ ᱫᱤᱥᱚᱢ ᱨᱮ ᱢᱩᱪᱟᱹᱫ ᱨᱮ, ᱫᱤᱥ ᱦᱩᱫᱤᱥ, ᱟᱢᱟᱜ ᱢᱮᱥᱮᱡᱽ ᱪᱮᱫ ᱮᱢ ᱥᱚᱫᱚᱨᱟ? ᱟᱫᱚ ᱥᱚᱫᱚᱨ ᱫᱚ ᱟᱨ ᱟᱹᱞᱤᱧ ᱪᱮᱫ ᱞᱤᱧ ᱥᱚᱫᱚᱨᱟ, ᱱᱚᱜᱼᱚ ᱱᱚᱝᱠᱟ ᱜᱮ ᱱᱟᱜ᱾ ᱥᱮᱸᱜᱮᱞ ᱚᱵᱷᱤᱡᱟᱱ ᱫᱚ ᱟᱹᱞᱤᱧ ᱫᱚᱞᱤᱧ ᱢᱮᱱᱟ ᱱᱟᱦᱟᱜ ᱵᱚᱞᱚ ᱦᱚᱪᱚ ᱫᱚ ᱵᱟᱝᱟ᱾ ᱪᱮᱫᱟᱜ ᱟᱹᱛᱩ ᱴᱚᱞᱟ ᱦᱚᱯᱚᱱ ᱠᱚᱦᱚᱸ ᱠᱚ ᱚᱱᱟ ᱜᱮᱠᱚ ᱢᱮᱱᱟ, ᱱᱩᱠᱩ ᱟᱵᱚᱣᱟᱜ ᱥᱟᱶᱛᱟ ᱥᱚᱢᱟᱡᱽ ᱢᱟ ᱮᱠᱫᱚᱢ ᱠᱚ ᱪᱮᱫ ᱦᱚᱸ ᱵᱟᱠᱚ ᱫᱚᱦᱚᱭᱟ, ᱮᱠᱫᱚᱢ ᱠᱚ ᱪᱟᱵᱟ ᱩᱛᱟᱹᱨᱟ, ᱞᱟᱯᱟ ᱞᱩᱸᱰᱟᱹᱭᱟᱠᱚ᱾ ᱠᱷᱨᱤᱥᱴᱟᱱ ᱠᱷᱚᱱ ᱮᱠ ᱫᱷᱟᱨ ᱠᱚ ᱠᱟᱹᱢᱤ ᱠᱟᱱᱟ ᱱᱩᱠᱩ ᱢᱟᱞᱤᱧ ᱧᱮᱞᱮᱫ ᱠᱚᱣᱟ᱾ ᱪᱚᱞᱚ, ᱟᱭᱢᱟ ᱥᱟᱨᱦᱟᱣ᱾ ᱮᱱᱠᱷᱟᱱ ᱟᱵᱚ ᱥᱟᱶᱛᱮ ᱡᱚᱯᱲᱟᱣ ᱨᱮ ᱛᱟᱦᱮᱸ ᱠᱟᱱᱟᱭ ᱫᱚᱨᱠᱩᱴᱤᱭᱟᱹ ᱢᱟᱹᱡᱷᱤ ᱵᱟᱵᱟ᱾ ᱵᱟᱲᱟᱭᱮᱱᱟ ᱜᱷᱚᱴᱱᱟ ᱪᱮᱫ ᱛᱟᱦᱮᱸ ᱠᱟᱱᱟ, ᱥᱟᱹᱨᱤᱜᱮ ᱪᱮᱫ ᱞᱮᱠᱟᱨᱮ ᱪᱮᱫ ᱪᱤᱠᱟᱹᱭᱮᱱ ᱛᱮ ᱱᱩᱭ ᱱᱟᱨᱟᱭᱚᱱ ᱢᱩᱨᱢᱩ ᱛᱮᱦᱮᱧ ᱠᱚ ᱞᱟᱜᱟ ᱠᱮᱫᱮᱭᱟ᱾ ᱚᱱᱟ ᱥᱟᱶᱛᱮ ᱱᱚᱣᱟ ᱦᱚᱸ ᱢᱟᱹᱡᱷᱤ ᱵᱟᱵᱟ ᱵᱩᱴᱟᱹ ᱥᱟᱺᱦᱤᱡ ᱮ ᱞᱟᱹᱭ ᱠᱮᱫᱟᱭ ᱡᱮ ᱥᱮᱸᱜᱮᱞ ᱚᱵᱷᱤᱡᱟᱱ ᱫᱚ ᱵᱟᱝ ᱠᱚ ᱠᱟᱹᱢᱤ ᱦᱚᱪᱚ ᱟᱠᱚᱣᱟ, ᱪᱮᱫᱟᱜ ᱥᱮ ᱩᱱᱠᱩᱣᱟᱜ ᱡᱟᱦᱟᱸ ᱠᱟᱹᱢᱤ ᱦᱚᱨᱟ ᱧᱮᱞᱚᱜ ᱠᱟᱱᱟ, ᱚᱠᱟ ᱞᱮᱠᱟ ᱠᱚ ᱠᱟᱹᱢᱤᱭᱮᱫᱟ, ᱥᱚᱢᱟᱡᱽ ᱵᱟᱦᱨᱮ ᱠᱚ ᱠᱟᱹᱢᱤᱭᱮᱫᱟ᱾ ᱟᱨ ᱚᱱᱟ ᱫᱟᱨᱟᱭ ᱛᱮ ᱱᱚᱣᱟ ᱦᱚᱸ ᱧᱮᱞᱚᱜ ᱠᱟᱱᱟ ᱡᱮ ᱜᱚᱴᱟ ᱯᱟᱲᱟ ᱜᱮᱠᱚ ᱞᱟᱜᱟᱭᱮᱫ ᱠᱚᱣᱟ᱾ ᱟᱭᱢᱟ ᱥᱟᱨᱦᱟᱣ ᱢᱟᱹᱡᱷᱤ ᱵᱟᱵᱟ, ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ, ᱟᱢᱟᱜ ᱫᱟᱢᱟᱱ ᱠᱟᱛᱷᱟ, ᱥᱟᱹᱨᱤ ᱠᱟᱛᱷᱟ ᱥᱟᱢᱟᱝ ᱨᱮ ᱫᱚᱦᱚ ᱞᱟᱹᱜᱤᱫ ᱛᱮ ᱟᱭᱢᱟ ᱥᱟᱨᱦᱟᱣ᱾ ᱢᱟ ᱮᱱᱠᱷᱟᱱ, ᱡᱚᱦᱟᱨ ᱢᱟᱹᱡᱷᱤ ᱵᱟᱵᱟ᱾ ᱡᱚᱦᱟᱨ ᱜᱮ ᱜᱚᱢᱠᱮ, ᱡᱚᱦᱟᱨ᱾